ᱛᱮᱦᱮᱧ ᱪᱟᱞᱟᱜ ᱠᱟᱱᱟ, ᱰᱤᱞᱤᱥᱤᱝ ᱵᱚᱱ ᱟᱵᱚ ᱪᱮᱫ ᱠᱳᱰ ᱵᱚ ᱰᱤᱞᱤᱥᱤᱝᱟ, ᱤᱝᱞᱤᱥ ᱛᱮ ᱛᱮᱦᱮᱧ ᱦᱩᱭᱩᱜ ᱠᱟᱱᱟ, ᱡᱚᱛᱚ ᱵᱚ ᱰᱤᱞᱤᱥᱤᱝᱟ᱾ ᱥᱟᱭᱠᱮᱞ ᱤᱥᱟᱹᱭ ᱠᱚ ᱠᱷᱚᱡ ᱟᱠᱟᱫᱼᱟ, ᱢᱳᱵᱟᱭᱤᱞ ᱤᱥᱟᱹᱭ ᱠᱚ ᱠᱷᱚᱡ ᱟᱠᱟᱫᱼᱟ, ᱪᱮᱫ ᱵᱟᱠᱚ ᱪᱮᱠᱟ ᱟᱠᱟᱫᱼᱟ ᱱᱚᱣᱟ ᱫᱷᱟᱹᱨᱛᱤ ᱨᱮ? ᱥᱤᱪᱟ ᱛᱮᱦᱮᱧ ᱵᱟᱵᱞᱟ ᱢᱟᱹᱭ ᱨᱩᱣᱟᱹᱜ ᱠᱟᱱᱟ, ᱦᱟᱸᱰᱮ ᱫᱩᱨᱜᱟᱯᱩᱨ ᱨᱮ ᱪᱟᱞᱟᱜ ᱠᱟᱱᱟ ᱨᱟᱱ, ᱦᱟᱸᱰᱮ ᱵᱷᱮᱞᱳᱨ ᱨᱮ ᱪᱟᱞᱟᱜ ᱠᱟᱱᱟ, ᱪᱮᱫ ᱚᱠᱚᱭᱟᱜ ᱦᱚᱥᱯᱤᱴᱟᱞ ᱪᱟᱞᱟᱜ ᱠᱟᱱᱟ? ᱵᱟᱵᱞᱟ ᱟᱡ ᱵᱟᱵᱟᱜ ᱠᱟᱱᱟ ᱚᱱᱟ ᱦᱚᱥᱯᱤᱴᱟᱞ ᱫᱚ᱾ ᱚᱱᱟᱛᱮ ᱟᱵᱚ ᱠᱷᱟᱹᱞᱤ ᱵᱟᱨᱜᱟᱞᱟᱣᱮᱫ ᱵᱚᱱᱟ ᱠᱚ ᱱᱩᱠᱩ ᱟᱵᱚᱨᱮᱱ ᱱᱮᱛᱟ, ᱟᱵᱚ ᱥᱟᱱᱟᱢ ᱥᱚᱢᱟᱡᱽ ᱠᱚ ᱵᱟᱹᱲᱤᱡ ᱛᱟᱵᱚᱱᱟ, ᱥᱟᱱᱟᱢ ᱥᱚᱢᱟᱡᱽ ᱵᱟᱹᱲᱤᱡ ᱠᱟᱜ ᱛᱟᱵᱚᱱᱟ᱾ ᱡᱮ ᱟᱵᱚ ᱫᱤᱥᱚᱢ ᱠᱷᱚᱡ ᱤᱥᱟᱹᱭ ᱦᱚᱲ ᱵᱚ ᱰᱤᱞᱤᱥᱴᱤᱝ ᱠᱚᱣᱟ, ᱟᱹᱫᱤᱵᱟᱹᱥᱤ ᱵᱮᱱᱟᱣ ᱠᱟᱛᱮ ᱠᱚ ᱪᱟᱞᱟᱣ ᱮᱱᱟ, ᱟᱨ ᱚᱱᱛᱮ ᱠᱷᱚᱡ ᱵᱚᱱᱵᱟᱥᱤ ᱵᱮᱱᱟᱣ ᱠᱟᱛᱮ ᱠᱚ ᱨᱩᱣᱟᱹᱲ ᱦᱮᱡ ᱮᱱᱟ᱾ ᱪᱮᱫ ᱱᱮᱛᱟ ᱱᱚᱣᱟ ᱠᱚ ᱵᱟᱰᱟᱭ ᱜᱮᱭᱟ ᱡᱮ ᱢᱚᱱᱫᱤᱨ ᱨᱮ ᱥᱩᱠᱨᱤ ᱠᱚ ᱯᱩᱡᱟᱹᱭᱮᱫ ᱠᱚᱣᱟ? ᱟᱵᱚᱨᱮᱱ ᱱᱮᱛᱟ ᱠᱚ ᱪᱟᱞᱟᱣ ᱞᱮᱱ, ᱩᱱᱠᱩ ᱫᱚ ᱤᱧ ᱢᱮᱱᱟ ᱱᱟᱥᱮᱭᱟᱜ ᱦᱚᱸ ᱵᱩᱫᱷᱤ ᱟᱨ ᱜᱮᱭᱟᱱ ᱫᱚ ᱵᱟᱹᱱᱩᱜ ᱛᱟᱠᱚᱣᱟ᱾ ᱪᱮᱫᱟᱜ ᱡᱮ ᱟᱨ ᱥᱟᱨᱱᱟ ᱫᱷᱚᱨᱚᱢ ᱟᱨ ᱤᱥᱟᱹᱭ ᱫᱷᱚᱨᱚᱢ ᱟᱨ ᱦᱤᱱᱫᱩ ᱫᱷᱚᱨᱚᱢ ᱦᱚᱸ ᱡᱩᱫᱟᱹ ᱡᱩᱫᱟᱹ ᱜᱮᱭᱟ᱾ ᱤᱧ ᱢᱮᱱᱟ ᱵᱟᱵᱩᱞᱟᱞ ᱢᱟᱨᱟᱱᱰᱤ, ᱪᱟᱢᱯᱟᱭ ᱥᱚᱨᱮᱱ ᱟᱨ ᱥᱩᱱᱤᱞ ᱥᱚᱨᱮᱱ, ᱩᱱᱠᱩ ᱫᱚ ᱯᱟᱦᱞᱮ ᱨᱮᱠᱚ ᱰᱤᱞᱤᱥᱴᱤᱝ ᱠᱟᱱᱟ᱾ ᱩᱱᱠᱩ ᱫᱚ ᱟᱹᱫᱤᱵᱟᱹᱥᱤ ᱫᱚ ᱵᱟᱝ, ᱩᱱᱠᱩ ᱫᱚᱠᱚ ᱦᱤᱱᱫᱩ ᱠᱟᱱᱟ᱾ ᱩᱱᱠᱩ ᱯᱟᱦᱞᱮ ᱰᱤᱞᱤᱥᱴᱤᱝ ᱡᱟᱵ ᱛᱟᱠ ᱩᱱᱠᱩ ᱵᱟᱝ ᱦᱩᱭᱩᱜᱼᱟ, ᱛᱟᱵ ᱛᱟᱠ ᱪᱤᱞᱤᱭᱟᱜ ᱦᱚᱸ ᱰᱤᱞᱤᱥᱴᱤᱝ ᱵᱟᱝ ᱦᱩᱭ ᱡᱟᱹᱨᱩᱲᱟ᱾ ᱮᱱᱛᱮ ᱩᱱᱠᱩ ᱠᱟᱱ ᱠᱚ ᱟᱵᱚᱨᱮᱱ ᱥᱚᱢᱟᱡᱽ ᱨᱮᱱ ᱜᱟᱱᱰᱟᱨ ᱫᱚ᱾ ᱵᱟᱵᱩᱞᱟᱞ ᱛᱤᱱ ᱫᱷᱟᱹᱵᱤᱡ ᱵᱟᱭ ᱵᱟᱰᱟᱭᱟ ᱡᱮ ᱟᱹᱫᱤᱵᱟᱹᱥᱤ ᱪᱮᱫ ᱠᱚ ᱢᱮᱛᱟ ᱠᱚ ᱠᱟᱱᱟ, ᱥᱟᱨᱱᱟ ᱪᱮᱫ ᱠᱚ ᱢᱮᱛᱟᱜᱼᱟ᱾ ᱯᱟᱦᱞᱮ ᱫᱚ ᱞᱤᱥᱴᱤᱝ ᱡᱟᱹᱨᱩᱲᱟ, ᱤᱥᱠᱮ ᱵᱟᱫ ᱰᱤᱞᱤᱥᱴᱤᱝ ᱡᱟᱹᱨᱩᱲᱟ᱾ ᱟᱨ ᱟᱵᱚ ᱞᱤᱥᱴᱤᱝ ᱵᱟᱵᱚ ᱞᱤᱥᱴᱤᱝ ᱠᱟᱱᱟ, ᱛᱚᱵᱮ ᱰᱤᱞᱤᱥᱴ ᱚᱠᱟ ᱦᱩᱭᱩᱜᱼᱟ? ᱱᱮᱛᱟ ᱫᱚ ᱵᱟᱹᱱᱩᱜ ᱛᱟᱵᱚᱱᱟ᱾ ᱚᱱᱟᱛᱮ ᱟᱵᱚ ᱦᱚᱲ ᱦᱚᱯᱚᱱ ᱵᱮᱥ ᱛᱮᱵᱚᱱ ᱩᱨᱩᱢ ᱠᱚᱢᱟ ᱟᱵᱚᱨᱮᱱ ᱚᱠᱚᱭ ᱠᱟᱱᱟ ᱠᱚ ᱟᱵᱚᱨᱮᱱ ᱫᱩᱥᱢᱟᱱ ᱫᱚ᱾ RSS ᱨᱮᱭᱟᱜ ᱮᱡᱮᱱᱰᱟ, ᱵᱷᱟᱡᱽᱯᱟ ᱮᱡᱮᱱᱰᱟ ᱟᱹᱰᱤ ᱵᱟᱹᱲᱤᱡ ᱜᱮᱛᱟᱣᱟ᱾ ᱱᱩᱠᱩ ᱫᱚ ᱟᱵᱚ ᱦᱤᱱᱫᱩ ᱡᱚᱛᱚ ᱦᱚᱲ ᱠᱚ ᱵᱮᱱᱟᱣ ᱪᱟᱵᱟ ᱵᱚᱱᱟ᱾ ᱚᱱᱟᱛᱮ ᱱᱩᱠᱩ ᱴᱷᱮᱱ ᱵᱚᱱ ᱥᱟᱵᱫᱷᱟᱱ ᱠᱚᱜᱼᱟ᱾ ᱵᱮᱵᱚᱥᱛᱷᱟ ᱢᱮᱱᱟᱜᱼᱟ ᱦᱤᱱᱫᱩ ᱨᱮᱫᱚ, ᱟᱹᱫᱤᱵᱟᱹᱥᱤᱭᱟᱜ ᱵᱮᱵᱚᱥᱛᱷᱟ ᱞᱮᱠᱟ ᱫᱚ ᱵᱟᱹᱱᱩᱜᱼᱟ᱾ ᱦᱤᱱᱫᱩ ᱫᱚ ᱢᱟᱹᱡᱷᱤ ᱯᱟᱨᱟᱱᱤᱠ ᱫᱚ ᱵᱟᱹᱱᱩᱜ ᱠᱚᱛᱟ ᱠᱚᱣᱟ᱾ ᱚᱱᱟᱛᱮ ᱡᱩᱫᱤ ᱟᱵᱚ ᱛᱮᱦᱮᱧ ᱦᱤᱱᱫᱩ ᱵᱚᱱ ᱜᱷᱳᱥᱤᱛᱚᱜ ᱠᱟᱱᱟ, ᱟᱵᱚᱣᱟᱜ CNT ᱠᱚ ᱪᱟᱵᱟᱜ ᱛᱟᱵᱚᱱᱟ, ᱢᱟᱹᱡᱷᱤ ᱵᱮᱵᱚᱥᱛᱷᱟ ᱪᱟᱵᱟᱜ ᱛᱟᱵᱚᱱᱟ, ᱟᱨ ᱚᱠᱟ ᱯᱮᱥᱟ ᱠᱟᱹᱱᱩᱱ ᱵᱚ ᱢᱮᱱᱫᱟ, ᱚᱱᱟ ᱯᱮᱥᱟ ᱠᱟᱹᱱᱩᱱ ᱦᱚᱸ ᱱᱩᱭ ᱵᱟᱵᱩᱞᱟᱞ ᱜᱮ ᱡᱚᱢ ᱪᱟᱵᱟᱭ ᱛᱟᱵᱚᱱᱟ ᱱᱟ᱾ ᱡᱩᱫᱤ ᱟᱵᱚ ᱛᱮᱦᱮᱧ ᱟᱵᱚ ᱦᱤᱱᱫᱩ ᱵᱚ ᱜᱷᱳᱥᱤᱛᱚᱜ ᱠᱟᱱᱟ, ᱟᱵᱚ ᱚᱠᱟ ᱟᱹᱫᱤᱵᱟᱹᱥᱤ ᱧᱩᱛᱩᱢ ᱛᱮ ᱚᱠᱟ ᱞᱟᱵᱷ ᱵᱚᱱ ᱧᱟᱢ ᱮᱫᱟ, ᱥᱟᱱᱟᱢ ᱨᱩᱞ ᱠᱟᱹᱱᱩᱱ ᱜᱮ ᱪᱟᱵᱟᱭ ᱛᱟᱵᱚᱱᱟ᱾ ᱡᱚᱛᱚ ᱦᱚᱲ ᱡᱚᱦᱟᱨ᱾ ᱟᱫᱚ ᱰᱤᱞᱤᱥᱴᱤᱝ ᱵᱤᱥᱚᱭ ᱫᱚ ᱩᱱᱟᱹᱜ ᱫᱚ ᱤᱧ ᱦᱚᱸ ᱵᱟᱹᱧ ᱵᱟᱰᱟᱭᱟ, ᱢᱮᱱᱠᱷᱟᱱ ᱰᱤᱞᱤᱥᱴᱤᱝ ᱫᱚ ᱠᱷᱟᱹᱞᱤᱧ ᱟᱸᱡᱚᱢ ᱮᱫᱟ, ᱰᱤᱞᱤᱥᱴᱤᱝ, ᱰᱤᱞᱤᱥᱴᱤᱝ᱾ ᱢᱮᱱᱠᱷᱟᱱ ᱰᱤᱞᱤᱥᱴᱤᱝ ᱪᱮᱫ ᱠᱚ ᱢᱮᱛᱟᱜᱼᱟ, ᱚᱱᱟ ᱫᱚ ᱟᱭᱢᱟ ᱦᱚᱲ ᱜᱮ ᱵᱟᱵᱚᱱ ᱵᱟᱰᱟᱭ ᱠᱟᱱᱟ᱾ ᱪᱮᱫᱟᱜ ᱡᱮ ᱰᱤᱞᱤᱥᱴᱤᱝ ᱢᱚᱛᱞᱚᱵ ᱦᱩᱭᱩᱜ ᱠᱟᱱᱟ ᱵᱚᱞᱮ ᱞᱤᱥᱴ ᱠᱷᱚᱱ ᱦᱟᱴᱟᱣ ᱢᱮ᱾ ᱟᱫᱚ ᱞᱤᱥᱴ ᱠᱷᱚᱱ ᱚᱠᱟᱴᱟᱜ ᱵᱚ ᱦᱟᱴᱟᱣᱟ, ᱪᱮᱫ ᱵᱚ ᱦᱟᱴᱟᱣᱟ, ᱚᱱᱟ ᱫᱚ ᱩᱱᱠᱩ ᱱᱮᱛᱟ ᱠᱚ ᱟᱢᱫᱟᱭ ᱫᱤᱱ ᱥᱮ ᱵᱟᱠᱚ ᱵᱟᱰᱟᱭ ᱠᱟᱱᱟ᱾ ᱮᱱᱛᱮ ᱚᱠᱟ 24 ᱢᱟᱭ 2026 ᱨᱮ ᱡᱚᱱᱡᱟᱛᱤ ᱥᱟᱝᱥᱠᱨᱤᱛᱤ ᱥᱚᱢᱟᱜᱚᱢ ᱞᱟᱹᱜᱤᱫ ᱠᱚ ᱪᱟᱞᱟᱣ ᱞᱮᱱ ᱫᱤᱞᱞᱤ ᱛᱮ, ᱩᱱᱠᱩ ᱱᱮᱛᱟ ᱫᱚ ᱟᱠᱚ ᱦᱚᱸ ᱵᱟᱠᱚ ᱵᱟᱰᱟᱭ ᱠᱟᱱᱟ ᱡᱮ ᱰᱤᱞᱤᱥᱴᱤᱝ ᱠᱚ ᱪᱮᱫ ᱠᱚ ᱢᱮᱛᱟᱜ ᱠᱟᱱᱟ᱾ ᱟᱨ ᱤᱧ ᱢᱮᱱᱟ, ᱩᱱᱠᱩ ᱫᱚ ᱱᱚᱣᱟ ᱞᱟᱹᱜᱤᱫ ᱠᱚ ᱪᱟᱞᱟᱣ ᱞᱮᱱᱟ ᱡᱮ ᱟᱵᱚ ᱫᱤᱥᱚᱢ ᱠᱷᱚᱱ ᱤᱥᱟᱹᱭ ᱦᱚᱲ ᱵᱚ ᱰᱤᱞᱤᱥᱴᱤᱝ ᱠᱚᱣᱟ, ᱢᱮᱱᱠᱷᱟᱱ ᱚᱱᱠᱟ ᱫᱚ ᱵᱟᱝ ᱦᱩᱭ ᱞᱮᱱᱟ᱾ ᱡᱟᱵ ᱜᱨᱤᱦ ᱢᱚᱱᱛᱨᱤ ᱚᱢᱤᱛ ᱥᱟᱦ ᱚᱸᱰᱮ ᱠᱚ ᱵᱷᱟᱥᱚᱱ ᱠᱮᱫᱟᱭ, ᱛᱚ ᱥᱚᱭᱚᱝ ᱟᱠᱚ ᱜᱮᱠᱚ ᱰᱤᱞᱤᱥᱴᱤᱝ ᱦᱚᱪᱚᱭᱮᱱᱟ᱾ ᱮᱱᱛᱮ ᱟᱹᱫᱤᱵᱟᱹᱥᱤ ᱵᱮᱱᱟᱣ ᱠᱟᱛᱮ ᱠᱚ ᱪᱟᱞᱟᱣ ᱮᱱᱟ ᱟᱨ ᱚᱱᱛᱮ ᱠᱷᱚᱱ ᱵᱚᱱᱵᱟᱥᱤ ᱵᱮᱱᱟᱣ ᱠᱟᱛᱮ ᱠᱚ ᱨᱩᱣᱟᱹᱲ ᱦᱮᱡ ᱮᱱᱟ᱾ ᱡᱟᱵᱠᱤ ᱟᱹᱫᱤᱵᱟᱹᱥᱤ ᱫᱚ ᱢᱤᱫᱴᱮᱡ ᱟᱹᱫᱤ ᱦᱚᱲ ᱠᱟᱱᱟ ᱵᱚᱱ, ᱚᱠᱟ ᱫᱚ ᱦᱤᱱᱫᱩ, ᱥᱤᱠᱷ, ᱤᱥᱟᱭ ᱥᱟᱱᱟᱢ ᱠᱷᱚᱡ ᱟᱹᱫᱤ ᱨᱮᱱ ᱦᱚᱲ ᱠᱟᱱᱟ ᱵᱚᱱ᱾ ᱟᱹᱫᱤᱵᱟᱹᱥᱤ ᱫᱚ ᱟᱹᱰᱤ ᱥᱩᱨᱩ ᱠᱷᱚᱡ, ᱛᱤᱱ ᱠᱷᱚᱡ ᱫᱷᱟᱹᱨᱛᱤ ᱥᱤᱨᱡᱟᱹᱣ ᱠᱟᱱᱟ, ᱩᱱ ᱠᱷᱚᱡ ᱟᱹᱫᱤᱵᱟᱹᱥᱤ ᱫᱚᱵᱚᱱ ᱡᱚᱱᱚᱢ ᱟᱠᱟᱱᱟ᱾ ᱟᱨ ᱦᱤᱱᱫᱩ ᱫᱷᱚᱨᱚᱢ ᱟᱨ ᱟᱹᱫᱤᱵᱟᱹᱥᱤ ᱫᱷᱚᱨᱚᱢ ᱫᱚ ᱟᱹᱰᱤ ᱯᱷᱟᱨᱟᱠ ᱜᱮᱭᱟ᱾ ᱦᱤᱱᱫᱩ ᱫᱷᱚᱨᱚᱢ ᱨᱮᱫᱚ ᱢᱚᱱᱫᱤᱨ ᱟᱨ ᱫᱮᱣ ᱥᱛᱷᱟᱱ ᱢᱮᱱᱟᱜᱼᱟ, ᱢᱮᱱᱠᱷᱟᱱ ᱟᱹᱫᱤᱵᱟᱹᱥᱤᱭᱟᱜ ᱫᱚ ᱢᱟᱹᱡᱷᱤ ᱛᱷᱟᱱ, ᱡᱟᱦᱮᱨ ᱥᱛᱷᱟᱱ ᱢᱮᱱᱟᱜᱼᱟ᱾ ᱟᱵᱚᱨᱮᱱ ᱪᱮᱫ ᱱᱮᱛᱟ ᱱᱚᱣᱟ ᱠᱚ ᱵᱟᱰᱟᱭ ᱜᱮᱭᱟ ᱡᱮ ᱢᱚᱱᱫᱤᱨ ᱨᱮ ᱥᱩᱠᱨᱤ ᱠᱚ ᱯᱩᱡᱟᱹᱭᱮᱫ ᱠᱚᱣᱟ? ᱚᱱᱟ ᱫᱚ ᱟᱵᱚ ᱛᱤᱱᱟᱹᱜ ᱟᱵᱚᱨᱮᱱ ᱱᱮᱛᱟ ᱠᱚ ᱪᱟᱞᱟᱣ ᱞᱮᱱ, ᱩᱱᱠᱩ ᱫᱚ ᱤᱧ ᱢᱮᱱᱟ ᱱᱟᱥᱮᱭᱟᱜ ᱦᱚᱸ ᱵᱩᱫᱷᱤ ᱟᱨ ᱜᱮᱭᱟᱱ ᱫᱚ ᱵᱟᱹᱱᱩᱜ ᱛᱟᱠᱚᱣᱟ᱾ ᱪᱮᱫᱟᱜ ᱡᱮ ᱮᱱᱛᱮ ᱟᱹᱫᱤᱵᱟᱹᱥᱤ ᱟᱨ ᱵᱟᱱᱵᱟᱥᱤ ᱟᱨ ᱥᱟᱨᱱᱟ ᱵᱤᱥᱚᱭ ᱛᱮ ᱪᱮᱫ ᱦᱚᱸ ᱵᱟᱠᱚ ᱵᱟᱰᱟᱭᱟ᱾ ᱤᱧ ᱟᱨᱚᱡᱚᱜᱼᱟ, ᱟᱵᱚᱨᱮᱱ ᱯᱨᱚᱛᱷᱚᱢ ᱢᱩᱠᱷᱭᱚᱢᱚᱱᱛᱨᱤ ᱵᱟᱵᱩᱞᱟᱞ ᱢᱟᱨᱟᱱᱰᱤ ᱦᱚᱸᱭ ᱪᱟᱞᱟᱣ ᱞᱮᱱ ᱜᱮᱭᱟ, ᱢᱮᱱᱠᱷᱟᱱ ᱩᱱᱤ ᱦᱚᱸ ᱵᱟᱭ ᱵᱟᱰᱟᱭᱟ ᱡᱮ ᱩᱱᱤ ᱫᱚ ᱟᱹᱫᱤᱵᱟᱹᱥᱤ ᱠᱟᱱᱟ ᱥᱮ ᱵᱟᱱᱵᱟᱥᱤ ᱠᱟᱱᱟ᱾ ᱮᱱᱛᱮ ᱟᱹᱫᱤᱵᱟᱹᱥᱤ ᱫᱚᱠᱚ ᱡᱩᱫᱟᱹ ᱜᱮᱭᱟ ᱟᱨ ᱵᱟᱱᱵᱟᱥᱤ ᱦᱚᱸᱠᱚ ᱡᱩᱫᱟᱹ ᱜᱮᱭᱟ᱾ ᱟᱨ ᱥᱟᱨᱱᱟ ᱫᱷᱚᱨᱚᱢ ᱟᱨ ᱤᱥᱟᱹᱭ ᱫᱷᱚᱨᱚᱢ ᱟᱨ ᱦᱤᱱᱫᱩ ᱫᱷᱚᱨᱚᱢ ᱦᱚᱸ ᱡᱩᱫᱟᱹ ᱡᱩᱫᱟᱹ ᱜᱮᱭᱟ᱾ ᱤᱧ ᱢᱮᱱᱟ, ᱵᱟᱵᱩᱞᱟᱞ ᱢᱟᱨᱟᱱᱰᱤ, ᱪᱟᱢᱯᱟᱭ ᱥᱚᱨᱮᱱ ᱟᱨ ᱥᱩᱱᱤᱞ ᱥᱚᱨᱮᱱ, ᱩᱱᱠᱩ ᱫᱚ ᱯᱟᱦᱞᱮ ᱨᱮᱠᱚ ᱰᱤᱞᱤᱥᱴᱤᱝ ᱠᱟᱱᱟ᱾ ᱩᱱᱠᱩ ᱫᱚ ᱟᱹᱫᱤᱵᱟᱹᱥᱤ ᱫᱚ ᱵᱟᱝ, ᱩᱱᱠᱩ ᱫᱚᱠᱚ ᱦᱤᱱᱫᱩ ᱠᱟᱱᱟ᱾ ᱩᱱᱠᱩ ᱯᱟᱦᱞᱮ ᱰᱤᱞᱤᱥᱴᱤᱝ ᱡᱟᱵ ᱛᱟᱠ ᱩᱱᱠᱩ ᱵᱟᱝ ᱦᱩᱭᱩᱜᱼᱟ, ᱛᱟᱵ ᱛᱟᱠ ᱠᱷᱤᱞᱟᱹᱭᱟᱜ ᱦᱚᱸ ᱰᱤᱞᱤᱥᱴᱤᱝ ᱵᱟᱝ ᱦᱩᱭ ᱡᱟᱹᱨᱩᱲᱟ᱾ ᱮᱱᱛᱮ ᱩᱱᱠᱩ ᱠᱟᱱ ᱜᱮ ᱟᱵᱚᱨᱮᱱ ᱥᱚᱢᱟᱡᱽ ᱨᱮᱱ ᱜᱟᱱᱰᱟᱨ ᱫᱚ᱾ ᱵᱟᱹᱵᱩᱞᱟᱞ ᱛᱤᱱ ᱫᱷᱟᱹᱵᱤᱡ ᱵᱟᱭ ᱵᱟᱰᱟᱭᱟ ᱡᱮ ᱟᱹᱫᱤᱵᱟᱹᱥᱤ ᱪᱮᱫ ᱠᱚ ᱢᱮᱛᱟ ᱠᱚ ᱠᱟᱱᱟ, ᱥᱟᱨᱱᱟ ᱪᱮᱫ ᱠᱚ ᱢᱮᱛᱟᱜᱼᱟ᱾ ᱤᱧ ᱞᱟᱹᱭ ᱟᱵᱚᱱᱟ, ᱪᱮᱫ ᱟᱫᱷᱟᱨ ᱛᱮᱢ ᱰᱤᱞᱤᱥᱴᱤᱝᱟ? ᱪᱮᱫ ᱟᱫᱷᱟᱨ ᱛᱮᱠᱚ ᱰᱤᱞᱤᱥᱴᱤᱝᱚᱜᱼᱟ? ᱟᱫᱷᱟᱨ ᱦᱚᱸ ᱵᱟᱭ ᱵᱟᱰᱟᱭᱟ᱾ ᱚᱱᱟᱧ ᱞᱟᱹᱭ ᱟᱯᱮ ᱠᱟᱱᱟ ᱡᱚᱛᱚ ᱦᱚᱲ, ᱥᱟᱨᱱᱟ ᱨᱮᱫᱚ ᱯᱩᱡᱟᱹ ᱥᱛᱷᱚᱞ ᱦᱚᱸ ᱠᱟᱱᱟ ᱥᱟᱨᱱᱟ ᱫᱚ, ᱟᱨ ᱫᱷᱚᱨᱚᱢ ᱥᱛᱷᱚᱞ ᱦᱚᱸ ᱠᱟᱱᱟ ᱥᱟᱨᱱᱟ ᱫᱚ᱾ ᱮᱱᱛᱮ ᱱᱚᱣᱟ ᱫᱚ ᱵᱟᱹᱵᱩᱞᱟᱞ ᱢᱟᱨᱰᱤ ᱫᱚ ᱵᱟᱭ ᱵᱟᱰᱟᱭᱟ᱾ ᱯᱟᱦᱞᱮ ᱫᱚ ᱞᱤᱥᱴᱤᱝ ᱡᱟᱹᱨᱩᱲᱟ, ᱤᱥᱠᱮ ᱵᱟᱫ ᱜᱮ ᱰᱤᱞᱤᱥᱴᱤᱝ ᱡᱟᱹᱨᱩᱲᱟ᱾ ᱟᱨ ᱟᱵᱚ ᱞᱤᱥᱴᱤᱝ ᱵᱟᱵᱚ ᱞᱤᱥᱴᱤᱝ ᱠᱟᱱᱟ, ᱛᱚᱵᱮ ᱰᱤᱞᱤᱥᱴ ᱚᱠᱟ ᱦᱩᱭᱩᱜᱼᱟ? ᱰᱤᱞᱤᱥᱴᱤᱝ ᱫᱚ ᱠᱟᱹᱵᱷᱤ ᱵᱟᱝ ᱦᱩᱭ ᱫᱟᱲᱮᱭᱟᱜᱼᱟ᱾ ᱮᱱᱛᱮ ᱥᱟᱨᱱᱟ ᱫᱷᱚᱨᱚᱢ ᱨᱮᱭᱟᱜ, ᱟᱹᱫᱤᱵᱟᱹᱥᱤ ᱫᱷᱚᱨᱚᱢ ᱨᱮᱭᱟᱜ ᱟᱵᱚᱣᱟᱜ ᱞᱤᱥᱴ ᱜᱮ ᱵᱟᱹᱱᱩᱜᱼᱟ᱾ ᱟᱨ ᱪᱮᱫ ᱟᱫᱷᱟᱨ ᱛᱮ ᱵᱟᱹᱵᱩᱞᱟᱞ ᱢᱟᱨᱰᱤ ᱟᱵᱚᱨᱮᱱ ᱢᱮᱱ ᱠᱮᱫᱟ ᱡᱮ ᱤᱧ ᱦᱤᱱᱫᱩ ᱠᱟᱱᱟ? ᱪᱮ ᱦᱤᱱᱫᱩ ᱨᱮ ᱡᱟᱱᱟᱢ ᱟᱠᱟᱱᱟ? ᱦᱤᱱᱫᱩ ᱨᱮ ᱡᱟᱱᱟᱢ ᱟᱠᱟᱱᱟ ᱥᱮ ᱟᱹᱫᱤᱵᱟᱹᱥᱤ ᱨᱮ ᱡᱟᱱᱟᱢ ᱟᱠᱟᱱᱟ? ᱟᱡ ᱵᱟᱵᱟ ᱫᱚᱠᱚ ᱦᱤᱱᱫᱩ ᱠᱟᱱᱟ? ᱠᱟᱹᱵᱷᱤ ᱦᱤᱱᱫᱩ ᱠᱚ ᱵᱟᱝ ᱫᱟᱲᱮᱭᱟᱜᱼᱟ᱾ ᱮᱱᱛᱮ ᱡᱟᱱᱠᱟᱨᱤ ᱨᱮᱭᱟᱜ ᱯᱨᱚᱛᱷᱚᱢ ᱢᱩᱠᱷ ᱥᱩᱨᱤ ᱵᱮᱱᱟᱣ ᱞᱮᱱᱠᱷᱟᱱ ᱩᱱᱤ ᱴᱷᱮᱱ ᱠᱚᱭ ᱤᱛᱤᱦᱟᱥ ᱨᱮ ᱡᱟᱱᱠᱟᱨᱤ ᱦᱚᱸ ᱵᱟᱹᱱᱩᱜ ᱛᱟᱭᱟ᱾ ᱚᱠᱟ ᱤᱛᱤᱦᱟᱥ ᱵᱚ ᱢᱮᱱᱟ, ᱩᱱᱤ ᱴᱷᱮᱱ ᱠᱚᱭ ᱡᱟᱱᱠᱟᱨᱤ ᱜᱮ ᱵᱟᱹᱱᱩᱜᱼᱟ᱾ ᱟᱨ ᱵᱟᱹᱵᱩᱞᱟᱞ ᱢᱟᱨᱰᱤ ᱫᱚᱧ ᱞᱟᱹᱭᱟ ᱡᱮ ᱚᱠᱟ ᱥᱟᱨᱱᱟ ᱡᱷᱟᱱᱰᱟ ᱞᱟᱹᱭ ᱠᱟᱛᱮ ᱪᱟᱞᱟᱜ, ᱚᱱᱟ ᱫᱚ ᱵᱟᱝ, ᱵᱟᱡᱨᱟᱝ ᱵᱟᱞᱤᱭᱟᱜ ᱡᱷᱟᱱᱰᱟ ᱞᱟᱹᱭ ᱠᱟᱛᱮ ᱪᱟᱞᱟᱜ ᱡᱟᱹᱨᱩᱲ ᱛᱟᱦᱮᱸ ᱠᱟᱱ ᱛᱟᱭᱟ᱾ ᱚᱸᱰᱮ ᱫᱚ ᱟᱹᱰᱤ ᱟᱸᱴᱮ ᱵᱷᱩᱞ ᱠᱮᱫᱟ᱾ ᱚᱠᱚᱭ ᱠᱚ ᱚᱸᱰᱮ ᱠᱚ ᱪᱟᱞᱟᱣ ᱞᱮᱱᱟ ᱫᱤᱞᱞᱤ ᱨᱮ, ᱩᱱᱠᱩ ᱫᱚ ᱥᱟᱨᱱᱟ ᱡᱷᱟᱱᱰᱟ ᱤᱫᱤ ᱠᱟᱜᱼᱟ ᱟᱨ ᱵᱟᱡᱨᱟᱝ ᱵᱟᱞᱤᱭᱟᱜ ᱡᱷᱟᱱᱰᱟ ᱠᱚ ᱤᱫᱤ ᱛᱟᱠᱚ ᱢᱟ᱾ ᱟᱨ ᱟᱵᱚ ᱩᱱᱠᱩ ᱯᱟᱹᱦᱤᱞ ᱨᱮ ᱟᱹᱫᱤᱵᱟᱹᱥᱤ ᱥᱚᱢᱟᱡᱽ ᱠᱷᱚᱱ ᱚᱱᱛᱮ ᱠᱚ ᱰᱤᱞᱤᱥᱴᱤᱝ ᱦᱚᱲ ᱠᱟᱱᱟ ᱩᱱᱠᱩ ᱫᱚ᱾ ᱮᱱᱛᱮ ᱠᱟᱹᱵᱷᱤ ᱵᱷᱤ ᱵᱟᱹᱵᱩᱞᱟᱞ ᱢᱟᱨᱰᱤ ᱫᱚ ᱫᱩᱢᱠᱟ ᱠᱷᱚᱱ MLA MP ᱫᱚ ᱵᱟᱭ ᱡᱤᱛᱟᱹᱣ ᱜᱮᱞᱟᱣ ᱟᱠᱟᱱᱟ᱾ ᱪᱮᱫᱟᱜ? ᱮᱱᱛᱮ ᱩᱱᱠᱩ ᱫᱚ ᱰᱤᱞᱤᱥᱴᱤᱝ ᱜᱮᱭᱟ ᱠᱚ ᱟᱹᱫᱤᱵᱟᱹᱥᱤ ᱥᱚᱢᱟᱡᱽ ᱠᱷᱚᱱ ᱫᱚ᱾ ᱢᱤᱫ ᱫᱤᱱᱮ ᱡᱤᱛᱟᱹᱣ ᱞᱮᱱ ᱜᱮᱭᱟ ᱥᱟᱹᱨᱤ ᱜᱮ MP ᱨᱮ, ᱚᱱᱟ ᱫᱚ ᱞᱟᱞ ᱠᱨᱤᱥᱱᱚ ᱟᱰᱣᱟᱱᱤᱭᱟᱜ ᱫᱟᱭᱟ ᱛᱮ, ᱫᱟᱭᱟ ᱫᱩᱞᱟᱹᱲ ᱛᱮ ᱡᱤᱛᱟᱹᱣ ᱟᱠᱟᱱᱟ᱾ ᱟᱨ ᱢᱮᱱᱟᱹᱧ, ᱪᱮᱫ ᱟᱫᱷᱟᱨ ᱛᱮ ᱵᱟᱨ ᱵᱟᱨ ᱮᱱᱛᱮ ᱦᱤᱱᱫᱩ ᱫᱚ ᱵᱚᱨᱚᱱ ᱵᱮᱵᱚᱥᱛᱷᱟ ᱢᱮᱱᱟᱜᱼᱟ, ᱟᱨ ᱟᱹᱫᱤᱵᱟᱹᱥᱤ ᱫᱚ ᱵᱚᱨᱚᱱ ᱵᱮᱵᱚᱥᱛᱷᱟ ᱵᱟᱹᱱᱩᱜᱼᱟ᱾ ᱦᱤᱱᱫᱩ ᱫᱚ ᱵᱨᱟᱦᱢᱚᱱ, ᱠᱷᱮᱛᱨᱤᱭᱟ, ᱵᱮᱥ ᱟᱨ ᱥᱩᱫᱨ ᱠᱚ ᱚᱞᱚᱜ ᱠᱟᱱᱟ, ᱢᱮᱱᱠᱷᱟᱱ ᱟᱹᱫᱤᱵᱟᱹᱥᱤ ᱫᱚ ᱚᱱᱟ ᱡᱟᱹᱛᱤᱭᱟᱛᱟ ᱫᱚ ᱵᱟᱹᱱᱩᱜ ᱛᱟᱵᱚᱱᱟ᱾ ᱚᱱᱟᱛᱮ ᱟᱵᱚ ᱦᱚᱲ ᱦᱚᱯᱚᱱ ᱵᱮᱥ ᱛᱮᱵᱚᱱ ᱩᱨᱩᱢ ᱠᱚᱢᱟ ᱟᱵᱚᱨᱮᱱ ᱚᱠᱚᱭ ᱠᱟᱱᱟ ᱠᱚ ᱟᱵᱚᱨᱮᱱ ᱫᱩᱥᱢᱟᱱ ᱫᱚ᱾ RSS ᱨᱮᱭᱟᱜ ᱮᱡᱮᱱᱰᱟ, ᱵᱷᱟᱡᱽᱯᱟ ᱮᱡᱮᱱᱰᱟ ᱟᱹᱰᱤ ᱵᱟᱹᱲᱤᱡ ᱜᱮᱛᱟᱣᱟ᱾ ᱱᱩᱠᱩ ᱫᱚ ᱟᱵᱚ ᱦᱤᱱᱫᱩ ᱡᱚᱛᱚ ᱦᱚᱲ ᱠᱚ ᱵᱮᱱᱟᱣ ᱪᱟᱵᱟ ᱵᱚᱱᱟ᱾ ᱚᱱᱟᱛᱮ ᱱᱩᱠᱩ ᱴᱷᱮᱱ ᱵᱚᱱ ᱥᱟᱵᱫᱷᱟᱱ ᱠᱚᱜᱼᱟ᱾ ᱮᱱᱛᱮ ᱵᱟᱹᱵᱩᱞᱟᱞ ᱥᱚᱭᱚᱝ ᱵᱟᱭ ᱵᱟᱲᱟᱭᱟ, ᱩᱱᱤ ᱫᱚ ᱦᱤᱱᱫᱩ ᱡᱚᱛᱚ RSS ᱟᱜ ᱱᱤᱭᱚᱢ ᱠᱟᱱᱟ, ᱡᱚᱛᱚ ᱦᱚᱲ ᱱᱚᱣᱟ ᱫᱮᱥ ᱫᱚ ᱦᱤᱱᱫᱩ ᱨᱟᱥᱴᱨᱚᱭ ᱢᱮᱱᱫᱟ᱾ ᱢᱮᱱᱠᱷᱟᱱ ᱤᱧ ᱢᱮᱱᱫᱟ, ᱟᱵᱚ ᱥᱚᱢᱟᱡᱽ ᱵᱚ ᱢᱮᱱᱟ, ᱦᱤᱱᱫᱩ ᱨᱟᱥᱴᱨᱚ ᱫᱚ ᱵᱟᱝ, ᱱᱚᱣᱟ ᱫᱮᱥ ᱫᱚ ᱟᱹᱫᱤᱵᱟᱹᱥᱤᱭᱟᱜ ᱨᱟᱥᱴᱨᱚ ᱡᱟᱹᱨᱩᱲᱟ, ᱟᱹᱫᱤᱵᱟᱹᱥᱤᱭᱟᱜ ᱵᱷᱟᱥᱟ ᱡᱟᱹᱨᱩᱲᱟ᱾ ᱟᱵᱚ ᱫᱚ ᱦᱤᱱᱫᱩ ᱫᱚ ᱵᱟᱝ ᱠᱟᱱᱟ ᱵᱚᱱ᱾ ᱠᱟᱹᱵᱷᱤ ᱵᱷᱤ ᱟᱵᱚ ᱦᱤᱱᱫᱩ ᱵᱟᱵᱚ ᱦᱩᱭ ᱫᱟᱲᱮᱭᱟᱜᱼᱟ᱾ ᱤᱧ ᱞᱟᱹᱭ ᱟᱵᱚᱱᱟ, ᱛᱤᱨᱮ ᱥᱨᱤᱥᱴᱤ ᱦᱩᱭᱱᱟ, ᱩᱱ ᱠᱷᱚᱱ ᱜᱮ ᱟᱹᱫᱤ ᱦᱚᱲ ᱫᱚ ᱢᱮᱱᱟᱜ ᱵᱚᱱᱟ᱾ ᱦᱤᱱᱫᱩ, ᱢᱩᱥᱞᱤᱢ, ᱥᱤᱠᱷ ᱫᱚ ᱵᱟᱫ ᱨᱮᱠᱚ ᱡᱚᱱᱚᱢ ᱟᱠᱟᱱᱟ᱾ ᱥᱚᱱᱟᱛᱚᱱ ᱦᱚᱸ ᱟᱹᱰᱤ ᱵᱟᱫ ᱨᱮ ᱦᱮᱡ ᱠᱟᱱᱟ, ᱦᱤᱱᱫᱩ ᱫᱷᱚᱨᱚᱢ ᱦᱚᱸ ᱟᱹᱰᱤ ᱵᱟᱫ ᱨᱮ ᱦᱮᱡ ᱠᱟᱱᱟ᱾ ᱟᱨ ᱚᱱᱟᱛᱮ ᱟᱵᱚ ᱫᱤᱥᱚᱢ ᱨᱮ ᱟᱭᱢᱟ ᱦᱚᱲ ᱛᱤᱱᱵᱤ ᱤᱛᱤᱦᱟᱥ ᱨᱮᱭᱟᱜ ᱡᱟᱱᱠᱟᱨᱤ ᱦᱚᱸ ᱵᱟᱹᱱᱩᱜ ᱛᱟᱠᱚᱣᱟ᱾ ᱤᱧ ᱢᱮᱱᱟ, ᱟᱵᱚ ᱫᱤᱥᱚᱢ ᱨᱮ 1965 ᱨᱮ ᱠᱷᱚᱡ ᱤᱝᱨᱮᱡᱤ ᱥᱟᱥᱚᱱ ᱞᱟᱹᱜᱩ ᱞᱮᱱᱟ᱾ ᱟᱨ ᱟᱵᱚᱣᱟᱜ ᱵᱷᱟᱨᱚᱛ ᱫᱤᱥᱚᱢ ᱨᱮ ᱰᱮᱢᱳᱜᱨᱟᱯᱷᱤ ᱫᱚ ᱵᱚᱫᱚᱞ ᱞᱮᱱᱟ᱾ ᱟᱫᱚ ᱵᱟᱹᱵᱩᱞᱟᱞ ᱵᱟᱹᱵᱩᱧ ᱠᱩᱞᱤᱭᱮᱫᱮ ᱠᱟᱱᱟ, ᱚᱠᱟᱴᱟᱜ ᱰᱤᱞᱤᱥᱟᱝᱟ? ᱚᱠᱟ ᱛᱮᱦᱮᱧ ᱯᱷᱩᱞ ᱯᱮᱱᱴ ᱦᱚᱨᱚᱜ, ᱚᱱᱟ ᱦᱚᱸ ᱤᱥᱟᱹᱭ ᱦᱚᱲᱟᱜ ᱠᱟᱱ ᱜᱮᱭᱟ, ᱜᱷᱟᱹᱲᱤ ᱦᱚᱨᱚᱜ, ᱚᱱᱟ ᱦᱚᱸ ᱤᱥᱟᱹᱭ ᱦᱚᱲᱟᱜ ᱠᱟᱱ ᱜᱮᱭᱟ, ᱨᱮᱞ ᱤᱥᱟᱹᱭ ᱦᱚᱲᱟᱜ ᱠᱟᱱ ᱜᱮᱭᱟ, ᱥᱟᱱᱟᱢᱟᱜ ᱤᱥᱟᱹᱭ ᱦᱚᱲ ᱠᱚ ᱵᱮᱱᱟᱣ ᱟᱠᱟᱫ, ᱚᱠᱟᱴᱟᱜ ᱰᱤᱞᱤᱥᱟᱝᱟ? ᱟᱵᱚᱣᱟᱜ ᱪᱮᱫ ᱞᱮᱠᱟᱱ ᱰᱤᱞᱤᱥᱟᱝᱟ? ᱚᱠᱟ ᱛᱮᱦᱮᱧ ᱥᱤᱪᱪᱷᱟ ᱯᱨᱚᱱᱟᱞᱤ ᱢᱮᱱᱟᱜᱼᱟ, ᱚᱠᱟ ᱛᱮᱦᱮᱧ ABCD, KG ᱠᱷᱚᱡ PG ᱦᱟᱹᱵᱤᱡ ᱫᱚ ᱮᱠᱮᱱ ᱤᱝᱨᱮᱡᱤ ᱵᱚ ᱯᱟᱲᱦᱟᱜ ᱠᱟᱱᱟ᱾ ᱪᱮᱫ ᱥᱚᱝᱵᱤᱫᱷᱟᱱᱮ ᱰᱤᱞᱤᱥᱤᱝ ᱫᱟᱲᱮᱭᱟᱜᱼᱟ? ᱪᱮᱫ ᱟᱵᱚ ᱤᱝᱨᱮᱡᱤ ᱥᱤᱪᱪᱷᱟ ᱵᱚᱱ ᱫᱟᱲᱮᱭᱟᱵᱚᱱᱟ? ᱰᱤᱞᱤᱥᱤᱝ ᱞᱟᱦᱟᱨᱮ ᱵᱟᱹᱵᱩᱞᱟᱞ ᱫᱚ ᱱᱚᱣᱟ ᱱᱤᱭᱚᱢ ᱛᱟᱦᱮᱸ ᱠᱟᱱᱟ ᱡᱮ ᱟᱵᱚ ᱫᱤᱥᱚᱢ ᱨᱮ ᱯᱟᱹᱦᱤᱞ ᱫᱚ ᱥᱠᱩᱞᱮ ᱠᱷᱩᱞᱟᱹᱣ ᱠᱮᱭᱟ, ᱠᱚᱞᱮᱡᱮ ᱠᱷᱩᱞᱟᱹᱣ ᱠᱮᱭᱟ, ᱤᱥᱠᱮ ᱵᱟᱫ ᱟᱠᱚ ᱛᱮᱜᱮ ᱰᱤᱞᱤᱥᱤᱝ ᱠᱚ ᱦᱩᱭᱩᱜᱼᱟ᱾ ᱢᱤᱥᱚᱱ ᱦᱚᱲ ᱫᱚ, ᱤᱥᱟᱹᱭ ᱦᱚᱲ ᱫᱚ ᱪᱮᱫ ᱠᱚ ᱪᱮᱠᱟᱣ ᱠᱟᱫᱟ? ᱛᱮᱦᱮᱧ ᱫᱚ ᱥᱠᱩᱞ ᱠᱚ ᱠᱷᱩᱞᱟᱹᱣ ᱠᱮᱫᱟ, ᱠᱚᱞᱮᱡᱽ ᱠᱚ ᱠᱷᱩᱞᱟᱹᱣ ᱠᱮᱫᱟ, ᱦᱚᱥᱯᱤᱴᱟᱞ ᱠᱚ ᱠᱷᱩᱞᱟᱹᱣ ᱠᱮᱫᱟ, ᱟᱨ ᱚᱱᱟᱛᱮ ᱛᱮᱦᱮᱧ ᱫᱚᱠᱚ ᱞᱟᱦᱟᱣ ᱠᱟᱱᱟ᱾ ᱟᱨᱤᱧ ᱢᱮᱱᱟ, ᱟᱵᱚᱨᱮᱱ ᱯᱨᱚᱛᱷᱚᱢ ᱢᱩᱠᱷᱭᱚᱢᱚᱱᱛᱨᱤ ᱵᱟᱹᱵᱩᱞᱟᱞ ᱛᱟᱦᱮᱸ ᱠᱟᱱᱟ, ᱯᱟᱹᱦᱤᱞ ᱫᱚ ᱥᱠᱩᱞ ᱠᱚᱞᱮᱡᱽ ᱜᱮ ᱡᱟᱹᱨᱩᱲ ᱛᱟᱦᱮᱸ ᱠᱟᱱ ᱛᱟᱭᱟ, ᱮᱱᱛᱮ ᱟᱵᱚ ᱵᱚᱱ ᱞᱟᱦᱟ ᱠᱚᱜᱼᱟ ᱛᱮᱦᱮᱧ ᱫᱚ᱾ ᱢᱮᱱᱠᱷᱟᱱ ᱯᱨᱚᱛᱷᱚᱢ ᱢᱩᱠᱷᱭᱚᱢᱚᱱᱛᱨᱤ ᱦᱩᱭᱮᱱ ᱠᱟᱨᱚᱱ ᱛᱮᱦᱚᱸ ᱟᱵᱚ ᱫᱚ ᱛᱮᱦᱮᱧ ᱵᱟᱵᱚ ᱞᱟᱦᱟ ᱞᱮᱱᱟ᱾ ᱪᱮᱫᱟᱜ? ᱮᱱᱛᱮ ᱟᱭᱟᱜ ᱢᱚᱱᱮ ᱫᱚ ᱩᱱᱤ ᱫᱚ ᱢᱩᱠᱷᱭᱚᱢᱚᱱᱛᱨᱤ ᱵᱟᱭ ᱵᱮᱱᱟᱣ ᱞᱮᱱᱟ, ᱩᱱᱤ ᱫᱚ ᱞᱟᱞ ᱠᱨᱤᱥᱱᱚ ᱟᱰᱵᱟᱱᱤᱭᱟᱜ ᱫᱟᱭᱟ ᱫᱩᱞᱟᱹᱲ ᱛᱮ ᱵᱮᱱᱟᱣ ᱠᱟᱱᱟ, ᱟᱭᱟᱜ ᱫᱚ ᱠᱚᱭ ᱵᱩᱫᱽᱫᱷᱤ ᱜᱮ ᱵᱟᱹᱱᱩᱜ ᱛᱟᱭᱟ᱾ ᱟᱨᱤᱧ ᱢᱮᱱᱟ, ᱦᱚᱲ ᱦᱚᱯᱚᱱ ᱫᱚ ᱡᱩᱫᱤ ᱵᱚ ᱦᱤᱱᱫᱩ ᱠᱟᱱ ᱠᱷᱟᱡ, ᱠᱟᱥᱴᱚᱢᱟᱨᱤ ᱞᱚ ᱦᱚᱲ ᱞᱟᱹᱜᱤᱫ ᱡᱩᱫᱟᱹ ᱜᱮᱭᱟ, ᱥᱟᱫᱤ ᱞᱚ ᱟᱵᱚ ᱞᱟᱹᱜᱤᱫ ᱡᱩᱫᱟᱹ ᱜᱮᱭᱟ, ᱥᱤᱮᱱᱴᱮᱰ ᱦᱚᱲ ᱧᱩᱛᱩᱢ ᱛᱮ ᱵᱮᱱᱟᱣ ᱟᱠᱟᱱᱟ, ᱮᱥᱯᱤᱴᱮᱰ ᱦᱚᱲ ᱧᱩᱛᱩᱢ ᱛᱮ ᱵᱮᱱᱟᱣ ᱟᱠᱟᱱᱟ, ᱦᱤᱱᱫᱩ ᱧᱩᱛᱩᱢ ᱛᱮᱫᱚ ᱚᱱᱟ ᱫᱚ ᱵᱟᱝ ᱵᱮᱱᱟᱣ ᱟᱠᱟᱱᱟ᱾ ᱚᱱᱟᱛᱮ ᱠᱟᱹᱵᱷᱤ ᱵᱷᱤ ᱟᱵᱚ ᱵᱟᱵᱚᱱ ᱵᱷᱟᱨᱢᱟᱣᱟ ᱡᱮ ᱟᱵᱚ ᱵᱚ ᱦᱤᱱᱫᱩ ᱠᱟᱱᱟ ᱢᱮᱱᱛᱮ᱾ ᱮᱱᱛᱮ ᱟᱵᱚᱣᱟᱜ ᱥᱚᱢᱟᱡᱽ, ᱨᱤᱛᱤ ᱨᱮᱣᱟᱡᱽ ᱡᱩᱫᱟᱹ ᱜᱮᱭᱟ᱾ ᱟᱹᱫᱤᱵᱟᱹᱥᱤ ᱨᱮᱫᱚ ᱢᱟᱹᱡᱷᱤ ᱯᱟᱨᱟᱱᱤᱠ, ᱵᱮᱵᱚᱥᱛᱷᱟ ᱢᱮᱱᱟᱜᱼᱟ᱾ ᱦᱤᱱᱫᱩ ᱨᱮᱫᱚ ᱟᱹᱫᱤᱵᱟᱹᱥᱤᱭᱟᱜ ᱵᱮᱵᱚᱥᱛᱷᱟ ᱞᱮᱠᱟ ᱫᱚ ᱵᱟᱹᱱᱩᱜᱼᱟ᱾ ᱦᱤᱱᱫᱩ ᱫᱚ ᱢᱟᱹᱡᱷᱤ ᱯᱟᱨᱟᱱᱤᱠ ᱫᱚ ᱵᱟᱹᱱᱩᱜ ᱠᱚᱛᱟ ᱠᱚᱣᱟ᱾ ᱚᱱᱟᱛᱮ ᱡᱩᱫᱤ ᱟᱵᱚ ᱛᱮᱦᱮᱧ ᱦᱤᱱᱫᱩ ᱵᱚᱱ ᱜᱷᱳᱥᱤᱛᱚᱜ ᱠᱟᱱᱟ, ᱟᱵᱚᱣᱟᱜ CNT ᱠᱚ ᱪᱟᱵᱟᱜ ᱛᱟᱵᱚᱱᱟ, ᱢᱟᱹᱡᱷᱤ ᱵᱮᱵᱚᱥᱛᱷᱟ ᱪᱟᱵᱟᱜ ᱛᱟᱵᱚᱱᱟ, ᱟᱨ ᱚᱠᱟ ᱯᱮᱥᱟ ᱠᱟᱹᱱᱩᱱ ᱵᱚ ᱢᱮᱱᱫᱟ, ᱚᱱᱟ ᱯᱮᱥᱟ ᱠᱟᱹᱱᱩᱱ ᱦᱚᱸ ᱱᱩᱭ ᱵᱟᱹᱵᱩᱞᱟᱞ ᱜᱮ ᱡᱚᱢ ᱪᱟᱵᱟᱭ ᱛᱟᱵᱚᱱᱟ ᱱᱟ᱾ ᱡᱩᱫᱤ ᱟᱵᱚ ᱛᱮᱦᱮᱧ ᱟᱵᱚ ᱦᱤᱱᱫᱩ ᱵᱚ ᱜᱷᱳᱥᱤᱛᱚᱜ ᱠᱟᱱᱟ, ᱟᱵᱚ ᱚᱠᱟ ᱟᱹᱫᱤᱵᱟᱹᱥᱤ ᱧᱩᱛᱩᱢ ᱛᱮ ᱚᱠᱟ ᱞᱟᱵᱷ ᱵᱚ ᱧᱟᱢ ᱮᱫᱟ, ᱥᱟᱱᱟᱢ ᱨᱩᱞ ᱠᱟᱹᱱᱩᱱᱮ ᱪᱟᱵᱟᱭ ᱛᱟᱵᱚᱱᱟ᱾ ᱚᱱᱟᱛᱮ ᱟᱵᱚ ᱡᱚᱛᱚ ᱦᱚᱲ ᱥᱟᱵᱫᱷᱟᱱᱚᱜ ᱵᱚᱱ ᱛᱟᱦᱮᱱ ᱡᱟᱹᱨᱩᱲᱟ᱾ ᱛᱮᱦᱮᱧ ᱦᱟᱹᱵᱤᱡ ᱵᱟᱹᱵᱩᱞᱟᱞ ᱫᱚ ᱵᱟᱭ ᱵᱟᱲᱟᱭᱟ ᱱᱚᱣᱟ ᱠᱟᱛᱷᱟ ᱫᱚ, ᱡᱮ ᱛᱤᱱᱟᱹᱜ ᱢᱩᱥᱠᱤᱞ ᱛᱮ ᱟᱵᱚ ᱡᱷᱟᱲᱠᱷᱚᱸᱰ ᱨᱟᱡᱽ ᱵᱚᱱ ᱧᱟᱢ ᱟᱠᱟᱜᱼᱟ᱾ ᱮᱱᱛᱮ ᱩᱱᱤ ᱴᱷᱮᱱ ᱠᱚᱭ ᱜᱮᱭᱟᱱ ᱜᱮ ᱵᱟᱹᱱᱩᱜᱼᱟ᱾ ᱤᱧ ᱢᱮᱱᱟ, ᱤᱭᱟᱹ ᱟᱹᱜᱩ ᱛᱤᱧ ᱢᱮ, ᱦᱟᱱᱟ ᱠᱚᱯᱤ, ᱚᱱᱟ ᱵᱮᱱ ᱠᱟᱴᱟᱣ ᱢᱟ, ᱦᱟᱱᱟ ᱠᱚᱯᱤ ᱟᱹᱜᱩ᱾ ᱛᱮᱦᱮᱧ ᱟᱵᱚ 100 ᱥᱟᱞ ᱠᱚ ᱢᱮᱱᱫᱟ, ᱛᱮᱦᱮᱧ ᱡᱚᱵᱚᱨᱡᱚᱥᱛᱤ ᱠᱚ ᱤᱥᱟᱹᱭᱮᱫ ᱠᱚᱣᱟ᱾ ᱡᱩᱫᱤ ᱟᱵᱚ 200 ᱥᱟᱞ ᱠᱟᱵᱷᱤ ᱵᱷᱤ ᱡᱚᱵᱚᱨᱡᱚᱥᱛᱤ ᱤᱥᱟᱹᱭ ᱱᱚᱣᱟ ᱫᱷᱟᱹᱨᱛᱤ, ᱱᱚᱣᱟ ᱦᱤᱱᱫᱩᱥᱛᱟᱱ ᱨᱮᱜᱮ ᱵᱟᱝ ᱦᱩᱭ ᱟᱠᱟᱱᱟ᱾ ᱟᱨ ᱡᱚᱵᱚᱨ ᱤᱥᱟᱹᱭ, ᱡᱚᱵᱚᱨ ᱤᱥᱟᱹᱭ ᱠᱚ ᱢᱮᱱᱫᱟ, ᱮᱱᱛᱮ ᱱᱩᱠᱩ ᱫᱚ ᱜᱮᱭᱟᱱ ᱜᱮ ᱵᱟᱹᱱᱩᱜ ᱛᱟᱠᱚᱣᱟ᱾ ᱡᱩᱫᱤ 200 ᱥᱟᱞ ᱨᱮ ᱤᱝᱨᱮᱡᱽ ᱠᱚ ᱢᱮᱱ ᱞᱮᱠᱷᱟᱱ ᱟᱵᱚ ᱫᱤᱥᱚᱢ ᱡᱚᱛᱚ ᱦᱚᱲ ᱠᱚ ᱤᱥᱟᱹᱭ ᱪᱟᱵᱟ ᱠᱟᱵᱚᱱᱟ᱾ ᱟᱫᱚ ᱚᱠᱟᱴᱟᱜ ᱢᱟᱭ ᱰᱤᱞᱤᱥᱴᱤᱝ ᱵᱟᱹᱵᱩᱞ ᱫᱟ, ᱚᱠᱟ ᱯᱷᱩᱞᱯᱟᱴᱮ ᱦᱚᱨᱚᱜ ᱠᱟᱜ, ᱚᱱᱟ ᱤᱝᱨᱮᱡᱟᱜ ᱫᱮᱱ ᱠᱟᱱ ᱜᱮᱭᱟ, ᱚᱠᱟ ᱜᱟᱢᱪᱷᱟ, ᱚᱱᱟ ᱦᱚᱸ ᱤᱝᱨᱮᱡᱟᱜ ᱫᱮᱱ ᱠᱟᱱ ᱜᱮᱭᱟ᱾ ᱟᱨ ᱥᱩᱱᱤᱞ ᱥᱚᱨᱢᱟ ᱵᱤᱞᱠᱩᱞ ᱩᱱᱤ ᱢᱟ ᱵᱟᱵᱟ ᱞᱮᱠᱟ ᱤᱭᱟᱹ ᱜᱮ ᱟᱨᱟᱜ ᱮ ᱦᱚᱨᱚᱜ ᱠᱟᱜ, ᱩᱱᱤ ᱢᱟ ᱯᱟᱞᱮ ᱰᱤᱞᱤᱥᱴᱤᱝᱟ᱾ ᱡᱟᱵ ᱛᱟᱠ ᱚᱠᱟ ᱫᱚ ᱪᱟᱢᱯᱟᱭ ᱥᱚᱨᱮᱱ ᱯᱷᱩᱞᱯᱟᱴ ᱦᱚᱨᱚᱜ, ᱚᱱᱟ ᱤᱥᱟᱹᱭ ᱦᱚᱲᱟᱜ ᱫᱮᱱ ᱠᱟᱱ ᱜᱮᱭᱟ, ᱚᱠᱟ ᱢᱳᱵᱟᱭᱤᱞ ᱛᱮ ᱪᱟᱞᱟᱜ, ᱚᱱᱟ ᱤᱥᱟᱹᱭ ᱦᱚᱲᱟᱜ ᱫᱮᱱ ᱠᱟᱱ ᱜᱮᱭᱟ᱾ ᱚᱱᱟᱛᱮ ᱵᱟᱹᱵᱩᱞᱟᱞ ᱢᱟᱨᱟᱱᱰᱤ, ᱪᱟᱢᱯᱟᱭ ᱥᱚᱨᱮᱱ ᱟᱨ ᱥᱩᱱᱤᱞ ᱥᱚᱨᱮᱱ ᱯᱟᱞᱮ ᱠᱚ ᱰᱤᱞᱤᱥᱴᱤᱝᱚᱜᱼᱟ, ᱛᱚᱵᱮ ᱜᱮ ᱟᱵᱚ ᱵᱚ ᱰᱤᱞᱤᱥᱴᱤᱝ ᱫᱟᱲᱮᱭᱟᱜᱼᱟ, ᱵᱟᱠᱷᱟᱡ ᱠᱟᱹᱵᱷᱤ ᱚᱠᱚᱭᱟᱜ ᱦᱚᱸ ᱰᱤᱞᱤᱥᱴ ᱵᱟᱝ ᱦᱩᱭᱩᱜᱼᱟ᱾ ᱮᱱᱛᱮ ᱟᱵᱚ ᱟᱹᱫᱤᱵᱟᱹᱥᱤ ᱫᱚ ᱥᱚᱝᱵᱤᱫᱷᱟᱱ ᱨᱮᱭᱟᱜ ᱫᱷᱟᱨᱟ 42 ᱨᱮ ᱢᱮᱱᱫᱟ, ᱟᱢ ᱚᱠᱟ ᱦᱚᱸ ᱵᱷᱤ, ᱠᱟᱹᱵᱷᱤ ᱵᱷᱤ ᱡᱟᱦᱟᱱ ᱫᱷᱚᱨᱚᱢ ᱜᱮᱢ ᱢᱟᱱᱟᱣ ᱫᱟᱲᱮᱭᱟᱜᱼᱟ, ᱟᱢ ᱫᱚ ᱵᱟᱢ ᱰᱤᱞᱤᱥᱴᱤᱝᱚᱜᱼᱟ᱾ ᱟᱫᱚ ᱩᱱᱤ ᱥᱚᱝᱵᱤᱫᱷᱟᱱ ᱜᱮ ᱵᱟᱠᱚ ᱵᱟᱰᱟᱭᱟ, ᱟᱫᱚ ᱟᱢ ᱫᱚ ᱪᱮᱫ ᱮᱢ ᱞᱟᱹᱭ ᱟᱢᱟ ᱟᱢ ᱫᱚ? ᱵᱟᱹᱵᱩᱞᱟᱞ ᱢᱟᱨᱰᱤᱧ ᱧᱮᱞ ᱠᱮᱫᱟ ᱢᱤᱫ ᱫᱤᱱᱚᱜ ᱢᱟᱨᱟᱝ ᱵᱩᱨᱩ ᱫᱚᱭ ᱪᱟᱞᱟᱣ ᱞᱮᱱᱟ ᱢᱟᱹᱡᱷᱤ ᱛᱷᱟᱱ ᱨᱮ᱾ ᱟᱢ ᱪᱤᱠᱟᱹ ᱢᱟᱨᱟᱝ ᱵᱩᱨᱩᱢ ᱪᱟᱞᱟᱜ ᱠᱟᱱᱟ? ᱟᱢ ᱫᱚ ᱢᱚᱱᱫᱤᱨ ᱫᱚ ᱵᱟᱢ ᱪᱟᱞᱟᱣ ᱫᱟᱲᱮᱭᱟᱜᱼᱟ᱾ ᱢᱟᱨᱟᱝ ᱵᱩᱨᱩ ᱚᱱᱟ ᱯᱩᱡᱟᱹ ᱞᱟᱹᱜᱤᱫ ᱪᱟᱞᱟᱣ ᱠᱟᱱᱟ, ᱟᱫᱚ ᱵᱤᱰᱤᱳ ᱴᱷᱮᱱ ᱪᱟᱹᱵᱤ ᱢᱮᱱᱟᱜᱼᱟ, ᱪᱮᱫ ᱟᱢ ᱫᱚ ᱢᱟᱨᱟᱝ ᱵᱩᱨᱩ ᱫᱚᱢ ᱪᱟᱞᱟᱜ ᱠᱟᱱᱟ? ᱢᱚᱱᱫᱤᱨ ᱫᱚ ᱟᱢ ᱫᱚ ᱪᱟᱞᱟᱜ ᱢᱮ᱾ ᱟᱨ ᱱᱤᱛ ᱦᱚᱸ ᱵᱟᱹᱵᱩᱞᱟᱞ ᱵᱟᱭ ᱵᱟᱰᱟᱭᱟ, ᱴᱚᱭᱟ ᱵᱮᱲᱚ᱾ ᱚᱱᱟ ᱤᱧ ᱢᱟᱨᱟᱝ ᱵᱩᱨᱩ ᱫᱚ ᱟᱡᱟᱭ ᱴᱩᱰᱩ ᱥᱩᱨ ᱟᱠᱟᱫ ᱚᱱᱟ ᱠᱚᱫᱚ᱾ ᱪᱮᱫ ᱟᱡᱟᱭ ᱴᱩᱰᱩ ᱵᱤᱫᱤᱱ ᱜᱮ ᱛᱟᱦᱮᱸ ᱠᱟᱱᱟ, ᱵᱟᱹᱵᱩᱞᱟᱞ ᱞᱮᱠᱟ ᱞᱚᱲᱚᱭ ᱛᱟᱦᱮᱸ ᱠᱟᱱᱟ᱾ ᱟᱡ ᱢᱤᱫ ᱠᱨᱤᱥᱪᱟᱱ ᱠᱚᱲᱟᱭ ᱛᱟᱦᱮᱸ ᱠᱟᱱᱟ᱾ ᱟᱨ ᱩᱱ ᱦᱤᱞᱳᱜ ᱠᱷᱚᱡ ᱜᱮ ᱚᱱᱟ ᱢᱟᱨᱟᱝ ᱵᱩᱨᱩ ᱠᱚ ᱥᱚᱝᱥᱛᱷᱟ ᱠᱚ ᱪᱟᱞᱟᱣ ᱮᱫᱟ᱾ ᱟᱨ ᱚᱱᱟ ᱠᱚ ᱤᱛᱤᱦᱟᱥ ᱟᱵᱚ ᱡᱟᱵ ᱛᱟᱠ ᱵᱟᱢ ᱵᱟᱲᱟᱭᱟ, ᱛᱟᱵ ᱛᱟᱠ ᱠᱟᱹᱵᱷᱤ ᱟᱵᱚ ᱥᱚᱢᱟᱡᱽ ᱵᱟᱝ ᱥᱩᱫᱷᱟᱹᱨᱚᱜᱼᱟ᱾ ᱟᱨ ᱱᱩᱠᱩ ᱫᱚ ᱥᱚᱢᱟᱡᱽ ᱨᱮᱱ ᱜᱟᱱᱰᱟᱨ ᱠᱟᱱᱟ ᱠᱚ᱾ ᱵᱟᱨ ᱵᱟᱨᱤᱧ ᱢᱮᱱᱟ ᱡᱮ ᱟᱵᱚ ᱡᱩᱫᱤ ᱩᱱᱤᱭᱟᱜ ᱠᱟᱛᱷᱟ ᱛᱮᱵᱚ ᱪᱟᱞᱟᱜ ᱠᱷᱟᱡ, ᱟᱵᱚ ᱦᱚᱲ ᱦᱚᱲ ᱛᱮᱵᱚ ᱛᱟᱯᱟᱢᱟ, ᱦᱚᱲ ᱦᱚᱲ ᱵᱚ ᱜᱚᱡᱚᱜ ᱠᱟᱱᱟ᱾ ᱮᱱᱛᱮ ᱡᱟᱵ 2200 ᱥᱟᱞ ᱵᱚᱪᱷᱚᱨ ᱟᱵᱚ ᱤᱝᱨᱮᱡᱽ ᱠᱚ ᱛᱟᱦᱮᱸ ᱠᱟᱱᱟ, ᱩᱱᱨᱮ ᱯᱟᱹᱦᱤᱞ ᱫᱚ ᱱᱚᱣᱟ ᱡᱷᱟᱲᱠᱷᱚᱸᱰ ᱫᱤᱥᱚᱢ ᱨᱮ ᱡᱮ ᱵᱟᱨᱛᱷᱚᱞᱚᱢᱤᱱ, ᱚᱠᱟ ᱫᱚᱧ ᱢᱮᱱᱟ, ᱰᱷᱟᱠᱟ ᱵᱤᱫᱽᱭᱟᱨᱛᱷᱤ ᱯᱚᱨᱤᱥᱚᱫ ᱨᱟᱸᱪᱤ ᱥᱟᱠᱷᱟ ᱨᱮᱱ ᱥᱚᱧᱪᱟᱞᱚᱠ ᱮ ᱛᱟᱦᱮᱸ ᱠᱟᱱᱟ, ᱩᱱᱤ ᱜᱮ ᱡᱚᱱᱚᱢ ᱞᱟᱦᱟ ᱠᱟᱜᱼᱟ᱾ ᱟᱵᱚ ᱡᱷᱟᱲᱠᱷᱚᱸᱰ ᱨᱮᱱ ᱡᱟᱱᱟᱢ ᱫᱟᱛᱟ ᱡᱮ ᱵᱟᱨᱛᱷᱚᱞᱚᱢᱤᱱ ᱠᱟᱱᱟ, ᱩᱱᱤ ᱜᱮ ᱡᱷᱟᱲᱠᱷᱚᱸᱰ ᱨᱮ ᱫᱚ ᱯᱳᱭᱞᱳ ᱟᱣᱟᱡᱽ ᱮ ᱩᱴᱷᱟᱹᱣ ᱠᱟᱜᱼᱟ᱾ ᱪᱮᱫ ᱩᱱᱤ ᱵᱚ ᱰᱤᱞᱤᱥᱤᱝ ᱮᱭᱟ? ᱦᱮᱸ? ᱨᱮᱞ ᱛᱮᱦᱮᱧ ᱪᱟᱞᱟᱜ ᱠᱟᱱᱟ, ᱰᱤᱞᱤᱥᱤᱝ ᱵᱚᱱ ᱟᱵᱚ᱾ ᱪᱮᱫ ᱠᱳᱰ ᱵᱚ ᱰᱤᱞᱤᱥᱤᱝᱟ? ᱤᱝᱞᱤᱥ ᱛᱮ ᱛᱮᱦᱮᱧ ᱦᱩᱭᱩᱜ ᱠᱟᱱᱟ, ᱡᱚᱛᱚ ᱵᱚ ᱰᱤᱞᱤᱥᱤᱝᱟ᱾ ᱥᱟᱭᱠᱮᱞ ᱤᱥᱟᱹᱭ ᱠᱚ ᱠᱷᱚᱡ ᱟᱠᱟᱫᱼᱟ, ᱢᱳᱵᱟᱭᱤᱞ ᱤᱥᱟᱹᱭ ᱠᱚ ᱠᱷᱚᱡ ᱟᱠᱟᱫᱼᱟ᱾ ᱪᱮᱫ ᱵᱟᱠᱚ ᱪᱮᱠᱟ ᱟᱠᱟᱫᱼᱟ ᱱᱚᱣᱟ ᱫᱷᱟᱹᱨᱛᱤ ᱨᱮ? ᱥᱤᱪᱟ ᱛᱮᱦᱮᱧ ᱵᱟᱵᱞᱟ ᱢᱟᱹᱭ ᱨᱩᱣᱟᱹᱜ ᱠᱟᱱᱟ, ᱦᱟᱸᱰᱮ ᱫᱩᱨᱜᱟᱯᱩᱨ ᱨᱮ ᱪᱟᱞᱟᱜ ᱠᱟᱱᱟ, ᱦᱟᱸᱰᱮ ᱵᱷᱮᱞᱳᱨ ᱨᱮ ᱪᱟᱞᱟᱜ ᱠᱟᱱᱟ᱾ ᱪᱮᱫ, ᱚᱠᱚᱭ ᱦᱚᱥᱯᱤᱴᱟᱞ ᱪᱟᱞᱟᱜ ᱠᱟᱱᱟ? ᱵᱟᱵᱞᱟ ᱟᱡ ᱵᱟᱵᱟᱜ ᱠᱟᱱᱟ ᱚᱱᱟ ᱦᱚᱥᱯᱤᱴᱟᱞ ᱫᱚ᱾ ᱚᱱᱟᱛᱮ ᱟᱵᱚ ᱠᱷᱟᱹᱞᱤ ᱵᱟᱨᱜᱟᱞᱟᱣᱮᱫ ᱵᱚᱱᱟ ᱠᱚ ᱱᱩᱠᱩ ᱟᱵᱚᱨᱮᱱ ᱱᱮᱛᱟ, ᱟᱨ ᱟᱵᱚ ᱥᱟᱱᱟᱢ ᱥᱚᱢᱟᱡᱽ ᱠᱚ ᱵᱟᱹᱲᱤᱡ ᱛᱟᱵᱚᱱᱟ, ᱥᱟᱱᱟᱢ ᱥᱚᱢᱟᱡᱽ ᱵᱟᱹᱲᱤᱡ ᱠᱟᱜ ᱛᱟᱵᱚᱱᱟ᱾ ᱟᱨ ᱤᱱᱟᱹ ᱛᱟᱭᱚᱢ ᱨᱮ ᱧᱮᱞ ᱢᱮ, 1912 ᱨᱮᱫᱚ ᱡᱮ ᱵᱟᱨᱛᱷᱚᱞᱚᱢᱤᱱ ᱮᱦᱚᱵ ᱞᱮᱫᱟ ᱡᱷᱟᱲᱠᱷᱚᱸᱰ ᱨᱟᱡᱽ, ᱟᱨ 1912 ᱠᱷᱚᱱ 1970 ᱦᱟᱹᱵᱤᱡ ᱮᱠᱮᱱ ᱤᱥᱟᱹᱭ ᱦᱚᱲᱟᱜ ᱛᱟᱞᱟᱨᱮ ᱚᱱᱟ ᱡᱷᱟᱲᱠᱷᱚᱸᱰ ᱨᱟᱡᱽ ᱟᱱᱫᱳᱞᱚᱱ ᱫᱚ ᱛᱟᱦᱮᱸ ᱠᱟᱱᱟ᱾ ᱟᱨ ᱤᱥᱠᱮ ᱵᱟᱫ 1973 ᱨᱮ ᱟᱵᱚᱨᱮᱱ ᱫᱤᱥᱚᱢ ᱜᱩᱨᱩ ᱥᱤᱵᱩ ᱥᱚᱨᱮᱱ, ᱮ.ᱠᱮ. ᱨᱟᱭ, ᱵᱤᱱᱳᱫ ᱵᱤᱦᱟᱨᱤ ᱢᱟᱦᱟᱛᱚ, ᱩᱱᱠᱩᱣᱟᱜ ᱛᱤᱨᱮ ᱦᱮᱡ ᱮᱱᱟ᱾ ᱟᱨ ᱩᱱ ᱠᱷᱚᱱ ᱜᱮ ᱟᱵᱚᱣᱟᱜ ᱡᱷᱟᱲᱠᱷᱚᱸᱰ ᱨᱟᱡᱽ ᱫᱚ ᱦᱟᱞᱟᱝ ᱠᱟᱱᱟ᱾ ᱛᱮᱦᱮᱧ ᱟᱵᱚ ᱫᱤᱥᱚᱢ ᱨᱮ, ᱟᱵᱚ ᱡᱷᱟᱲᱠᱷᱚᱸᱰ ᱨᱟᱡᱽ ᱨᱮ ᱛᱤᱱᱟᱹᱜ ᱦᱚᱲ ᱞᱟᱹᱜᱤᱫ ᱥᱤᱵᱩ ᱥᱚᱨᱮᱱ ᱮ ᱠᱟᱹᱢᱤ ᱠᱟᱜᱼᱟ, ᱫᱩᱠ ᱛᱮ ᱤᱱᱟᱹᱜ ᱫᱚ ᱵᱟᱹᱵᱩᱞᱟᱞ ᱢᱟᱨᱰᱤ ᱫᱚ ᱵᱟᱭ ᱠᱟᱹᱢᱤ ᱠᱟᱜᱼᱟ᱾ ᱱᱤᱛ ᱦᱚᱸ ᱱᱟᱢᱟᱱ ᱱᱟᱢᱟᱱ ᱟᱹᱫᱤᱵᱟᱹᱥᱤ ᱵᱚᱱ ᱡᱚᱦᱟᱨᱮᱭᱟ ᱜᱩᱨᱩᱡᱤ ᱥᱤᱵᱩ ᱥᱚᱨᱮᱱ᱾ ᱟᱨ ᱥᱤᱵᱩ ᱥᱚᱨᱮᱱᱟᱜ ᱫᱮᱱ ᱠᱟᱱᱟ ᱡᱮ ᱟᱵᱚ ᱛᱮᱦᱮᱧ ᱢᱤᱫᱴᱮᱡ ᱢᱤᱫ ᱥᱟᱹᱠᱲᱤ ᱫᱟᱠᱟ ᱵᱚ ᱡᱚᱢ ᱮᱫᱟ, ᱢᱤᱫᱴᱮᱡ ᱫᱟᱜ ᱢᱟᱹᱰᱤ ᱵᱚ ᱧᱩᱭᱮᱫᱟ᱾ ᱢᱮᱱᱠᱷᱟᱱ ᱵᱟᱹᱵᱩᱞᱟᱞ ᱢᱟᱨᱰᱤ ᱦᱚᱲ ᱦᱚᱯᱚᱱ ᱞᱟᱹᱜᱤᱫ ᱛᱮ ᱛᱮᱦᱮᱧ ᱟᱹᱣᱨᱤ ᱠᱟᱹᱢᱤᱭᱟ᱾ ᱢᱤᱫᱴᱮᱡ ᱠᱷᱚᱫᱮ ᱞᱟᱹᱜᱤᱫ ᱵᱟᱭ ᱠᱟᱹᱢᱤ ᱜᱮᱞᱟᱣ ᱠᱟᱜᱼᱟ, ᱢᱤᱫᱴᱮᱡ ᱥᱩᱭ ᱨᱮᱱᱟᱜ ᱵᱟᱭ ᱠᱟᱹᱢᱤ ᱜᱮᱞᱟᱣ ᱠᱟᱜᱼᱟ᱾ ᱟᱨ ᱪᱤᱠᱟᱹᱛᱮ ᱦᱚᱲ ᱦᱚᱯᱚᱱ ᱫᱚ ᱛᱮᱦᱮᱧ ᱫᱚ ᱟᱵᱚ ᱦᱤᱱᱫᱩᱭ ᱢᱮᱛᱟ ᱵᱚᱱ ᱠᱟᱱᱟ? ᱠᱟᱫᱟᱯᱤ ᱦᱤᱱᱫᱩ ᱵᱟᱵᱚ ᱦᱩᱭ ᱫᱟᱲᱮᱭᱟᱜᱼᱟ, ᱦᱚᱲ ᱦᱚᱯᱚᱱ ᱫᱚ ᱠᱟᱹᱢᱤ ᱵᱟᱫᱢᱟᱥᱤ ᱵᱚ ᱵᱟᱝ ᱠᱟᱱᱟ᱾ ᱚᱱᱟᱛᱮ ᱫᱤᱥᱚᱢ ᱜᱩᱨᱩ ᱥᱤᱵᱩ ᱥᱚᱨᱮᱱ ᱚᱠᱟᱭ ᱪᱮᱫ ᱦᱚᱪᱚ ᱟᱠᱟᱫ ᱵᱚᱱᱟ, ᱩᱱᱤ ᱵᱚ ᱯᱟᱸᱡᱟᱭᱮᱭᱟ, ᱩᱱᱤ ᱟᱹᱭᱩᱨ ᱨᱮᱵᱚ ᱪᱟᱞᱟᱜᱼᱟ᱾ ᱟᱨ ᱩᱱᱤ ᱜᱮ ᱟᱵᱚᱨᱮᱱ ᱫᱚᱭ ᱢᱟᱨᱟᱝ ᱜᱩᱨᱩ ᱠᱟᱱᱟ᱾ ᱟᱨ ᱩᱱᱤ ᱠᱟᱱ ᱜᱮ ᱡᱮᱞᱮᱠᱟ ᱩᱱᱤ ᱪᱮᱫ ᱟᱠᱟᱫ ᱵᱚᱱᱟ, ᱚᱱᱟ ᱟᱫᱷᱟᱨ ᱛᱮᱵᱚ ᱪᱟᱞᱟᱜᱼᱟ᱾ ᱮᱱᱛᱮ ᱵᱟᱹᱵᱩᱞᱟᱞ ᱟᱨ ᱥᱤᱵᱩ ᱥᱚᱨᱮᱱ ᱠᱟᱹᱵᱷᱤ ᱵᱟᱭ ᱡᱚᱢ ᱞᱮᱫ ᱛᱟᱹᱠᱤᱱᱟ ᱯᱟᱹᱴᱨᱤ᱾ ᱪᱮᱫᱟᱜ? ᱮᱱᱛᱮ ᱵᱟᱹᱵᱩᱞᱟᱞ ᱫᱚ ᱢᱤᱫᱴᱮᱡ ᱟᱵᱚᱨᱮᱱ ᱥᱚᱢᱟᱡᱽ ᱨᱮᱱ ᱠᱤᱲᱟ ᱠᱟᱱᱟᱭ, ᱟᱨ ᱢᱤᱫᱴᱮᱡ ᱜᱩᱨᱩᱡᱤ ᱫᱚ ᱢᱤᱫᱴᱮᱡ ᱟᱵᱚ ᱥᱩᱨᱟᱹᱣ ᱞᱟᱹᱜᱤᱫ ᱟᱵᱚ ᱫᱚᱭ ᱵᱮᱱᱟᱣ ᱞᱮᱫᱟ᱾ ᱟᱨ ᱜᱩᱨᱩᱡᱤᱭᱟᱜ ᱫᱮᱱ ᱠᱟᱱᱟ ᱛᱮ ᱟᱵᱚ ᱡᱷᱟᱲᱠᱷᱚᱸᱰ ᱨᱟᱡᱽ ᱵᱚ ᱧᱟᱢ ᱟᱠᱟᱫᱼᱟ᱾ ᱜᱩᱨᱩᱡᱤᱭᱟᱜ ᱫᱮᱱ ᱠᱟᱱᱟ ᱟᱵᱚ ᱛᱮᱦᱮᱧ ᱢᱚᱡᱽ ᱛᱮᱵᱚ ᱚᱞᱚᱜ ᱯᱟᱲᱦᱟᱜ ᱠᱟᱱᱟ᱾ ᱜᱩᱨᱩᱡᱤᱭᱟᱜ ᱫᱮᱱ ᱠᱟᱱᱟ ᱛᱮᱦᱮᱧ ᱟᱵᱚ ᱢᱤᱫᱴᱮᱡ ᱵᱞᱚᱠ ᱨᱮ ᱢᱤᱫᱴᱮᱡ ᱪᱟᱯᱨᱟᱥᱤ ᱢᱮᱱᱟᱜ ᱠᱚ ᱛᱟᱵᱚᱱᱟ᱾ ᱟᱨ ᱵᱟᱹᱵᱩᱞᱟᱞ ᱡᱩᱫᱤ ᱟᱡ ᱢᱩᱠᱷᱭᱚᱢᱚᱱᱛᱨᱤ ᱛᱟᱦᱮᱱ ᱠᱷᱟᱡ ᱟᱭᱢᱟᱭ ᱠᱟᱹᱢᱤ ᱠᱮᱭᱟ ᱟᱨ ᱦᱚᱲᱮ ᱯᱟᱨᱜᱟᱱᱟ ᱠᱚᱣᱟ᱾ ᱡᱩᱫᱤ ᱟᱢ ᱰᱤᱞᱤᱥᱴᱤᱝ ᱨᱮᱭᱟᱜ ᱵᱟᱫ ᱛᱟᱦᱮᱱ ᱠᱷᱟᱡ, ᱛᱟᱦᱞᱮ ᱢᱩᱠᱷᱭᱚᱢᱚᱱᱛᱨᱤ ᱦᱤᱞᱳᱜ ᱨᱮ ᱪᱮᱫ ᱮᱢ ᱪᱮᱠᱟ ᱠᱮᱫᱟ? ᱩᱱ ᱨᱮᱜᱮ ᱟᱢ ᱫᱚ ᱰᱤᱞᱤᱥᱴᱤᱝ ᱵᱮᱱ ᱨᱚᱲ ᱠᱮᱭᱟ᱾ ᱢᱩᱠᱷᱭᱚᱢᱚᱱᱛᱨᱤ ᱚᱪᱚᱜ ᱠᱟᱛᱮ ᱰᱤᱞᱤᱥᱴᱤᱝ ᱮᱢ ᱯᱟᱲᱦᱟᱣ ᱞᱮᱭᱟ, ᱯᱟᱲᱦᱟᱣ ᱞᱮᱫᱟ᱾ ᱦᱚᱲ ᱵᱚᱠᱟᱢ ᱵᱮᱱᱟᱣ ᱞᱮᱭᱟ ᱚᱱᱟ ᱦᱤᱥᱟᱹᱵ ᱛᱮ? ᱵᱟᱝ, ᱵᱟᱹᱵᱩᱞᱟᱞ ᱞᱮ ᱧᱮᱞ ᱩᱨᱩᱢᱟᱜ ᱢᱮᱭᱟ᱾ ᱟᱨᱤᱧ ᱢᱮᱱᱟ, ᱚᱱᱟ ᱵᱤᱪ ᱨᱮ ᱪᱟᱢᱯᱟᱭ ᱥᱚᱨᱮᱱ, ᱚᱱᱟ ᱦᱚᱸᱢ ᱠᱟᱴᱟᱣ ᱫᱮ᱾ ᱪᱟᱢᱯᱟᱭ ᱥᱚᱨᱮᱱ, ᱟᱵᱚ ᱵᱚ ᱧᱮᱞᱮᱭᱟ ᱛᱤᱨᱮ ᱡᱷᱟᱲᱠᱷᱚᱸᱰ ᱢᱩᱠᱛᱤ ᱢᱳᱨᱪᱟ ᱫᱚ ᱢᱩᱠᱷᱭᱚᱢᱚᱱᱛᱨᱤ ᱵᱮᱱᱟᱣ ᱠᱮᱫᱮᱭᱟ, ᱛᱚᱵᱮ ᱵᱮᱤᱡᱽᱡᱚᱛ ᱮᱱᱟ᱾ ᱟᱨ ᱡᱷᱟᱲᱠᱷᱚᱸᱰ ᱢᱩᱠᱛᱤ ᱢᱳᱨᱪᱟ ᱠᱷᱚᱡ ᱵᱷᱟᱡᱽᱯᱟ ᱛᱮ ᱩᱱᱟᱹᱜ ᱞᱚᱲᱣᱟᱭ, ᱩᱱᱤ ᱜᱚᱡ ᱜᱚᱝᱜᱷᱟ ᱞᱮᱠᱟᱭ ᱪᱟᱦᱟᱵ ᱵᱟᱲᱟᱭᱮᱫᱟ, ᱪᱮᱫ ᱞᱩᱨ ᱦᱚᱸ ᱵᱟᱹᱱᱩᱜ ᱛᱟᱭᱟ᱾ ᱩᱱᱤ ᱫᱚ ᱛᱮᱦᱮᱧ ᱫᱚ ᱢᱩᱠᱷᱭᱚᱢᱚᱱᱛᱨᱤ ᱵᱮᱱᱟᱣ ᱠᱟᱛᱮ ᱯᱨᱚᱫᱷᱟᱱ ᱢᱚᱱᱛᱨᱤ ᱫᱟᱣᱟᱭ ᱛᱟᱦᱮᱸ ᱡᱟᱹᱨᱩᱲ ᱛᱟᱦᱮᱸ ᱠᱟᱱ ᱛᱟᱭᱟ ᱡᱮ ᱤᱧ ᱯᱨᱚᱫᱷᱟᱱ ᱢᱚᱱᱛᱨᱤ ᱵᱷᱟᱡᱽᱯᱟ ᱨᱤᱧ ᱪᱟᱞᱟᱜᱼᱟ, ᱯᱨᱚᱫᱷᱟᱱ ᱢᱚᱱᱛᱨᱤ ᱠᱩᱨᱥᱤ ᱫᱟᱣᱟᱭ ᱛᱟᱦᱮᱱ ᱠᱟᱱᱟ᱾ ᱟᱫᱚ ᱱᱚᱣᱟ ᱠᱚᱨᱮ ᱟᱹᱪᱩᱨ ᱵᱟᱲᱟ ᱠᱟᱱᱟ, ᱠᱷᱟᱹᱞᱤ ᱤᱥᱟᱹᱭ ᱵᱤᱫᱤᱱ, ᱤᱥᱟᱹᱭ ᱵᱤᱫᱤᱱ, ᱤᱥᱟᱹᱭ᱾ ᱤᱧ ᱢᱮᱱᱫᱟ ᱛᱮᱦᱮᱧ ᱪᱟᱢᱯᱟᱭ ᱥᱚᱨᱮᱱ ᱢᱮᱱᱫᱟ 5000 ᱪᱟᱨᱪ ᱪᱤᱠᱟᱹᱛᱮ ᱵᱮᱱᱟᱣ ᱮᱱᱟ? ᱟᱨᱮ ᱜᱟᱫᱷᱟ, ᱟᱢ 10,000 ᱢᱟᱹᱡᱷᱤ ᱛᱷᱟᱱ ᱪᱟ ᱵᱟᱢ ᱵᱮᱱᱟᱣ ᱞᱮᱫᱟ ᱟᱢ? ᱢᱩᱠᱷᱭᱚᱢᱚᱱᱛᱨᱤ ᱪᱮᱫ ᱮᱢ ᱪᱮᱠᱟᱭ ᱛᱟᱵᱚᱱ ᱨᱮ? ᱛᱮᱦᱮᱧ 5000 ᱟᱜᱟᱨ ᱪᱟᱨᱪ ᱵᱮᱱᱟᱣ ᱟᱠᱟᱱᱟ, ᱟᱢ 10,000 ᱢᱟᱹᱡᱷᱤ ᱛᱷᱟᱱᱮᱢ ᱵᱮᱱᱟᱣ ᱦᱚᱪᱚ ᱛᱟᱵᱚᱱᱟ᱾ ᱟᱢ ᱢᱩᱠᱷᱭᱚᱢᱚᱱᱛᱨᱤᱢ ᱛᱟᱦᱮᱸ ᱠᱟᱱᱟ, ᱯᱟᱣᱟᱨ ᱮᱢ ᱛᱟᱦᱮᱸ ᱠᱟᱱᱟ᱾ ᱟᱢ ᱞᱮᱠᱟ ᱞᱚᱲᱚ ᱱᱚᱣᱟ ᱫᱷᱟᱹᱨᱛᱤ ᱨᱮ ᱚᱠᱚᱭ ᱦᱚᱸ ᱦᱚᱲ ᱦᱚᱯᱚᱱ ᱫᱚ ᱵᱟᱹᱱᱩᱜ ᱠᱚᱣᱟ᱾ ᱦᱚᱲ ᱟᱞᱚᱢ ᱵᱟᱸᱫᱷᱟ ᱠᱚᱣᱟ᱾ ᱤᱧ ᱢᱮᱱᱟ, ᱟᱢ ᱢᱩᱠᱷᱭᱚᱢᱚᱱᱛᱨᱤ ᱨᱮ ᱦᱚᱲ ᱵᱮᱱᱟᱣ ᱠᱟᱱᱟᱢ, ᱩᱱᱨᱮ ᱟᱵᱚ ᱟᱭᱢᱟ ᱞᱮᱠᱟ ᱵᱮᱵᱚᱥᱛᱷᱟᱢ ᱮᱢ ᱠᱚᱵᱚᱱᱟ, ᱢᱮᱱᱠᱷᱟᱱ ᱪᱮᱫ ᱦᱚᱸ ᱵᱟᱯᱮ᱾ ᱢᱩᱠᱷᱭᱚᱢᱚᱱᱛᱨᱤᱢ ᱚᱪᱚᱜ ᱮᱱᱟ ᱟᱨ ᱛᱮᱦᱮᱧ ᱫᱚ ᱠᱟᱹᱱᱩᱱᱮᱢ ᱯᱟᱥ ᱮᱫᱟ᱾ ᱟᱨ ᱢᱩᱠᱷᱭᱚᱢᱚᱱᱛᱨᱤ ᱟᱢ ᱪᱮᱫ ᱮᱢ ᱪᱤᱠᱟ ᱠᱮᱫᱟ? ᱢᱩᱠᱷᱭᱚᱢᱚᱱᱛᱨᱤ ᱩᱱᱨᱮ ᱪᱟᱜ ᱵᱟᱢ ᱞᱟᱹᱭ ᱫᱟ ᱰᱤᱞᱤᱥᱴᱤᱝ ᱨᱮᱭᱟᱜ? ᱛᱮᱦᱮᱧ ᱪᱮᱫ ᱢᱮᱱᱛᱮᱢ ᱨᱚᱲ ᱮᱫᱟ? ᱩᱱᱨᱮ ᱟᱢ ᱯᱟᱣᱟᱨ ᱛᱟᱦᱮᱸ ᱠᱟᱱ ᱛᱟᱢᱟ, ᱛᱮᱦᱮᱧ ᱪᱮᱫ ᱯᱟᱣᱟᱨ ᱵᱟᱹᱱᱩᱜ ᱛᱟᱢᱟ? ᱟᱨ ᱜᱟᱯᱟ ᱦᱚᱸ ᱪᱮᱫ ᱯᱟᱣᱟᱨ ᱡᱮ ᱮᱢᱮᱞᱮᱢ ᱡᱤᱛᱟᱹᱜ ᱠᱟᱱᱟ, ᱚᱱᱟ ᱦᱚᱸᱢ ᱪᱟᱵᱟᱭ ᱛᱟᱢᱟ ᱟᱢᱟᱜ ᱦᱟᱛ ᱠᱷᱚᱡ᱾ ᱚᱱᱟᱛᱮ ᱡᱟᱵ ᱡᱟᱵ ᱱᱩᱠᱩ ᱟᱵᱚ ᱵᱚᱱ ᱯᱟᱸᱡᱟ ᱠᱚᱣᱟ, ᱛᱟᱵ ᱛᱟᱠ ᱟᱵᱚᱣᱟᱜ ᱥᱚᱢᱟᱡᱽ ᱦᱚᱸ ᱴᱩᱠᱨᱟ ᱠᱷᱟᱱᱰᱤᱛᱚᱜᱼᱟ, ᱥᱚᱢᱟᱡᱽ ᱠᱷᱟᱱᱰᱤᱛᱚᱜ ᱛᱟᱵᱚᱱᱟ, ᱥᱚᱢᱟᱡᱽ ᱵᱚ ᱵᱟᱹᱲᱤᱡᱚᱜᱼᱟ᱾ ᱟᱨ ᱢᱤᱫ ᱥᱩᱱᱤᱞ ᱥᱚᱨᱮᱱ, ᱩᱱᱤ ᱯᱟᱦᱞᱮ ᱜᱮ ᱰᱤᱞᱤᱥᱴᱤᱝ ᱠᱟᱱ, ᱩᱱᱤ ᱵᱚ ᱧᱮᱞᱮᱭᱟ ᱪᱮᱫ ᱞᱮᱠᱟᱱ ᱠᱩᱨᱛᱟᱭ ᱦᱚᱨᱚᱜ ᱠᱮᱫᱟᱭ, ᱟᱹᱫᱤᱵᱟᱹᱥᱤ ᱠᱟᱱᱟ᱾ ᱥᱟᱱᱟᱢ ᱠᱷᱚᱡ ᱰᱷᱚᱝᱜᱤ ᱫᱚᱠᱚ ᱩᱱᱠᱩ ᱠᱟᱱᱟ, ᱚᱠᱟ ᱫᱚ ᱨᱩᱲᱤᱵᱟᱫᱤ ᱰᱷᱚᱝ ᱠᱚ ᱨᱟᱪᱟᱣ ᱮᱫᱟ᱾ ᱥᱟᱱᱟᱢ ᱠᱷᱚᱡ ᱰᱷᱚᱝᱜᱤ ᱩᱱᱤ ᱥᱩᱱᱤᱞ ᱥᱚᱨᱮᱱ ᱠᱟᱱᱟᱭ᱾ ᱜᱤᱨᱩᱣᱟ ᱵᱟᱥᱛᱨᱚ ᱦᱚᱨᱚᱜ ᱠᱟᱛᱮ ᱢᱮᱱᱫᱟ, "ᱤᱧ ᱨᱩᱲᱤᱵᱟᱫᱤ ᱠᱟᱱᱟ", ᱯᱷᱩᱞ ᱯᱮᱱᱴ ᱦᱚᱨᱚᱜ ᱠᱟᱛᱮ, "ᱤᱧ ᱨᱩᱲᱤᱵᱟᱫᱤ ᱠᱟᱱᱟ᱾" ᱨᱩᱲᱤᱵᱟᱫᱤ ᱫᱚ ᱥᱟᱫᱷᱟᱨᱚᱱ ᱠᱚ ᱛᱟᱦᱮᱱ ᱠᱟᱱᱟ, ᱨᱩᱲᱤᱵᱟᱫᱤ ᱫᱚ ᱥᱤᱢ ᱵᱚᱸᱜᱟ ᱠᱚ, ᱨᱩᱲᱤ ᱫᱚ ᱢᱟᱹᱡᱷᱤ ᱛᱷᱟᱱ ᱨᱮᱠᱚ ᱯᱩᱡᱟᱹᱭᱟ᱾ ᱥᱩᱱᱤᱞ ᱥᱚᱨᱮᱱ ᱚᱱᱠᱟ ᱨᱩᱲᱤᱵᱟᱫᱤ ᱵᱚ ᱦᱚᱨᱚᱜ ᱮᱫᱟ, ᱤᱭᱟᱹ ᱠᱩᱨᱛᱟᱹ, ᱜᱤᱨᱩᱣᱟ ᱵᱟᱥᱛᱨᱚ ᱡᱟᱦᱟᱸᱭ ᱢᱟᱹᱡᱷᱤ ᱦᱟᱲᱟᱢ ᱠᱚ ᱦᱚᱨᱚᱜ ᱮᱫᱟ, ᱩᱱᱤ ᱫᱚ ᱟᱹᱰᱤ ᱢᱟᱨᱟᱝ ᱰᱷᱚᱝ ᱠᱟᱱᱟᱭ᱾ ᱟᱨ ᱟᱯᱱᱮ ᱟᱯ ᱫᱚ ᱨᱩᱲᱤᱵᱟᱫᱤ ᱠᱟᱦᱞᱟᱜ ᱠᱟᱱᱟ᱾ ᱚᱱᱟᱛᱮ ᱱᱩᱠᱩ ᱵᱟᱨᱭᱟ ᱯᱮᱭᱟ ᱱᱮᱛᱟ ᱟᱵᱚ ᱡᱷᱟᱲᱠᱷᱚᱸᱰ ᱨᱮᱱ, ᱟᱠᱚ ᱫᱚᱠᱚ ᱦᱚᱲ ᱠᱟᱱᱟ, ᱦᱚᱲ ᱦᱚᱯᱚᱱ ᱠᱚ ᱟᱹᱭᱩᱨ ᱵᱟᱹᱲᱤᱡ ᱮᱫ ᱵᱚᱱᱟ᱾ ᱚᱱᱟᱛᱮ ᱤᱧ ᱢᱮᱱᱟ ᱡᱮ ᱡᱟᱵ ᱛᱟᱠ ᱱᱩᱠᱩᱣᱟᱜ ᱟᱥᱞᱤ ᱠᱟᱛᱷᱟ ᱵᱟᱵᱚ ᱧᱮᱞ ᱩᱨᱩᱢᱟ, ᱛᱟᱵ ᱛᱟᱠ ᱵᱟᱝ ᱦᱩᱭᱩᱜᱼᱟ᱾ ᱮᱱᱛᱮ ᱴᱷᱤᱠ ᱜᱮᱭᱟ, ᱟᱪᱪᱷᱟ, ᱰᱤᱞᱤᱥᱤᱝ ᱦᱩᱭᱩᱜ ᱪᱟᱹᱦᱤ ᱥᱮ ᱵᱟᱝ ᱦᱩᱭᱩᱜ ᱪᱟᱹᱦᱤ ᱱᱚᱣᱟ? ᱰᱤᱞᱤᱥᱤᱝ ᱫᱚ ᱪᱤᱠᱟᱹᱛᱮ ᱦᱩᱭᱩᱜᱼᱟ? ᱦᱩᱭ ᱜᱮ ᱵᱟᱝ ᱫᱟᱲᱮᱭᱟᱜᱼᱟ᱾ ᱪᱮᱫᱟᱜ ᱡᱮ ᱥᱚᱝᱵᱤᱫᱷᱟᱱ ᱨᱮᱭᱟᱜ ᱫᱷᱟᱨᱟ 342 ᱨᱮ ᱱᱚᱣᱟ ᱠᱟᱛᱷᱟ ᱚᱞ ᱟᱠᱟᱱᱟ, ᱟᱹᱫᱤᱵᱟᱹᱥᱤ ᱫᱚ ᱢᱤᱫᱴᱮᱡ ᱚᱱᱩᱥᱩᱪᱤᱛ ᱡᱟᱹᱛᱤ ᱠᱟᱱᱟ ᱠᱚ᱾ ᱟᱨ ᱵᱤᱵᱷᱤᱱ ᱫᱷᱚᱨᱚᱢ ᱠᱚ ᱢᱟᱱᱟᱣ ᱮᱫᱟ, ᱚᱠᱚᱭ ᱫᱚ ᱤᱥᱟᱹᱭ ᱫᱷᱚᱨᱚᱢ ᱢᱟᱱᱟᱣ ᱮᱫᱟ, ᱚᱠᱚᱭ ᱵᱤᱫᱤᱱ ᱫᱷᱚᱨᱚᱢ ᱢᱟᱱᱟᱣ ᱮᱫᱟ, ᱚᱠᱚᱭ ᱫᱚ ᱥᱟᱨᱱᱟᱭ ᱢᱟᱱᱟᱣ ᱮᱫᱟ, ᱚᱠᱚᱭ ᱦᱤᱱᱫᱩ ᱢᱟᱱᱟᱣ ᱮᱫᱟ, ᱚᱠᱚᱭ ᱢᱩᱥᱞᱤᱢ ᱢᱟᱱᱟᱣ ᱮᱫᱟ᱾ ᱰᱤᱞᱤᱥᱤᱝ ᱫᱚ ᱡᱟᱵ ᱛᱟᱠ ᱥᱚᱝᱵᱤᱫᱷᱟᱱ ᱨᱮ ᱵᱟᱝ ᱵᱚᱫᱞᱟᱜᱼᱟ, ᱛᱟᱵ ᱛᱟᱠ ᱠᱟᱵᱷᱤ ᱵᱟᱝ ᱦᱩᱭᱩᱜᱼᱟ᱾ ᱵᱷᱩᱜ ᱵᱷᱩᱜ ᱛᱮ ᱪᱟᱢᱯᱟᱭ ᱥᱚᱨᱮᱱ ᱦᱚᱸᱭ ᱜᱚᱡᱚᱜᱼᱟ, ᱟᱨ ᱥᱩᱱᱤ ᱥᱚᱨᱮᱱ ᱦᱚᱸᱭ ᱜᱚᱡᱚᱜᱼᱟ, ᱟᱨ ᱵᱟᱵᱩᱞᱟᱞ ᱢᱩᱨᱢᱩ ᱦᱚᱸ᱾ ᱰᱤᱞᱤᱥᱤᱝ ᱫᱚ ᱠᱟᱵᱷᱤ ᱵᱟᱝ ᱦᱩᱭᱩᱜᱼᱟ᱾ ᱟᱵᱚ ᱟᱹᱫᱤᱵᱟᱹᱥᱤ ᱠᱟᱱᱟ ᱵᱚᱱ ᱥᱮ ᱟᱵᱚ ᱵᱚᱱ ᱵᱟᱱᱵᱟᱥᱤ ᱠᱟᱱᱟ? ᱟᱵᱚ ᱫᱚ ᱠᱟᱵᱷᱤ ᱵᱷᱤ ᱥᱮᱫᱟᱭ ᱠᱷᱚᱡ ᱯᱤᱞᱪᱩ ᱦᱟᱲᱟᱢ ᱯᱤᱞᱪᱩ ᱟᱵᱚ ᱫᱚᱵᱚ ᱟᱹᱫᱤᱵᱟᱹᱥᱤ ᱠᱟᱱᱟ᱾ ᱟᱪᱪᱷᱟ᱾ ᱵᱚᱱᱵᱟᱥᱤ ᱫᱚᱵᱚ ᱵᱟᱝ ᱠᱟᱱᱟ᱾ ᱦᱮᱸ᱾ ᱵᱚᱱᱵᱟᱥᱤ ᱫᱚ ᱵᱟᱵᱩᱞᱟᱞ ᱢᱟᱨᱟᱱᱰᱤ, ᱪᱟᱢᱯᱟᱭ ᱥᱚᱨᱮᱱ ᱟᱨ ᱥᱩᱱᱤᱞ ᱥᱚᱨᱮᱱ ᱠᱟᱱᱟ ᱠᱚ᱾ ᱵᱟᱹᱠᱤ ᱟᱹᱫᱤᱵᱟᱹᱥᱤ ᱫᱚᱵᱚᱱ ᱵᱟᱝ ᱠᱟᱱᱟ ᱵᱚᱱᱵᱟᱥᱤ ᱫᱚ᱾ ᱟᱵᱚ ᱫᱚ ᱟᱹᱫᱤᱵᱟᱹᱥᱤ ᱠᱟᱱᱟ᱾ ᱟᱹᱫᱤᱵᱟᱹᱥᱤ ᱫᱚ ᱟᱹᱰᱤ ᱟᱹᱫᱤ ᱨᱮᱵᱚᱱ ᱢᱮᱱᱟᱜ ᱵᱚᱱᱟ, ᱟᱨ ᱩᱱᱠᱩ ᱫᱚ ᱵᱤᱨ ᱨᱮᱠᱚ ᱛᱟᱦᱮᱸ ᱠᱟᱱᱟ ᱥᱩᱨ ᱫᱤᱱ ᱠᱷᱚᱡ᱾ ᱟᱪᱪᱷᱟ, ᱟᱫᱚ ᱛᱚᱵᱮ ᱪᱮᱫᱟᱜ ᱠᱚ ᱢᱮᱱᱫᱟ ᱵᱚᱞᱮ ᱵᱚᱱᱵᱟᱥᱤ? ᱩᱱᱠᱩ ᱡᱟᱱᱠᱟᱨᱤ ᱜᱮ ᱵᱟᱹᱱᱩᱜ ᱛᱟᱠᱚᱣᱟ᱾ ᱟᱪᱪᱷᱟ᱾ ᱵᱟᱝ ᱫᱚ ᱤᱛᱤᱦᱟᱥ ᱨᱮᱭᱟᱜ ᱡᱟᱱᱠᱟᱨᱤ ᱢᱮᱱᱟᱜ ᱛᱟᱠᱚᱣᱟ, ᱵᱟᱝ ᱫᱚ ᱦᱚᱲ ᱦᱚᱯᱚᱱᱟᱜ ᱤᱛᱤᱦᱟᱥ ᱨᱮᱭᱟᱜ ᱡᱟᱱᱠᱟᱨᱤ ᱢᱮᱱᱟᱜᱼᱟ, ᱠᱩᱪ ᱵᱷᱩᱜᱳᱞ ᱨᱮᱭᱟᱜ ᱡᱟᱱᱠᱟᱨᱤ ᱢᱮᱱᱟᱜᱼᱟ, ᱠᱩᱪ ᱦᱚᱸ ᱩᱱᱠᱩ ᱡᱟᱱᱠᱟᱨᱤ ᱜᱮ ᱵᱟᱹᱱᱩᱜ ᱛᱟᱠᱚᱣᱟ᱾